ᱵᱟᱥᱛᱚᱵ ᱨᱮ ᱟᱵᱚ ᱦᱚᱲ ᱦᱚᱯᱚᱱ ᱞᱟᱹᱜᱤᱫ ᱫᱚ ᱚᱱᱠᱟᱱ ᱡᱳᱥ ᱡᱳᱥᱤᱞᱟ ᱠᱟᱛᱷᱟ ᱜᱮ, ᱪᱮᱫᱟᱜ ᱟᱵᱚᱣᱟᱜ ᱞᱩᱛᱩᱨ ᱫᱚ ᱛᱷᱚᱲᱟ ᱵᱟᱝ ᱰᱷᱟᱞᱠᱟᱣᱟ? ᱢᱚᱛᱞᱚᱵ, ᱟᱹᱰᱤ ᱠᱚᱢ ᱟᱣᱟᱡᱽ ᱫᱚ ᱵᱟᱵᱚᱱ ᱟᱸᱡᱚᱢᱟ ᱟᱵᱚ ᱫᱚ᱾ ᱟᱫᱚ ᱡᱟᱹᱨᱩᱲ ᱜᱮᱭᱟ᱾ ᱢᱟᱱᱚᱛᱟᱱ ᱟᱵᱚ ᱱᱚᱰᱮ ᱵᱚᱱ ᱥᱚᱦᱚᱨ ᱥᱮᱴᱮᱨ ᱠᱟᱱᱟ᱾ ᱱᱚᱣᱟ ᱢᱟᱹᱡᱷᱤ ᱛᱷᱟᱱ ᱨᱮᱭᱟᱜ ᱥᱛᱷᱟᱯᱚᱱᱟ ᱦᱩᱭᱱᱟ᱾ ᱟᱫᱚ ᱟᱵᱚ ᱛᱤᱱᱟᱹᱜ ᱵᱟᱦᱨᱮ ᱠᱷᱚᱱ ᱵᱚᱱ ᱦᱮᱡ ᱟᱠᱟᱱᱟ, ᱟᱵᱚ ᱮᱠ ᱥᱤᱠᱷ ᱞᱮᱱᱟ ᱪᱟᱦᱤᱭᱮ, ᱮᱠ ᱱᱚᱰᱮ ᱠᱷᱚᱱ ᱢᱤᱫᱴᱮᱡ ᱜᱮᱭᱟᱱ ᱦᱟᱛᱟᱣ ᱪᱟᱦᱤᱭᱮ᱾ ᱡᱮᱭᱥᱮ ᱛᱮᱦᱮᱧ ᱟᱵᱚᱨᱮᱱ ᱱᱩᱭ ᱱᱟᱢᱰᱟᱠ ᱦᱚᱲ ᱥᱨᱤᱢᱟᱱ ᱛᱟᱞᱟ ᱢᱟᱨᱟᱱᱰᱤ ᱡᱤ ᱟᱹᱰᱤ ᱱᱟᱢᱰᱟᱠ ᱦᱚᱲ ᱠᱟᱱᱟᱭ, ᱯᱷᱤᱨ ᱵᱷᱤ ᱟᱵᱚᱣᱟᱜ ᱥᱚᱢᱟᱡᱽ ᱨᱮᱭᱟᱜ ᱚᱠᱟ ᱟᱫᱷᱟᱨ ᱠᱟᱱ, ᱚᱱᱟ ᱟᱫᱷᱟᱨᱥᱤᱞᱟ ᱨᱮᱭᱟᱜ ᱟᱫᱚᱨᱮ ᱫᱚᱦᱚᱭᱮᱫ ᱠᱟᱱᱟ ᱱᱩᱭ᱾ ᱟᱫᱚ ᱥᱚᱢᱟᱡᱽ ᱨᱮᱱ ᱛᱤᱱᱟᱹᱜ ᱦᱚᱲ ᱦᱮᱱᱟᱜ ᱵᱚᱱᱟ, ᱡᱩᱫᱤ ᱟᱵᱚᱣᱟᱜ ᱥᱚᱢᱟᱡᱽ ᱨᱮᱭᱟᱜ ᱚᱠᱟ ᱟᱫᱷᱟᱨᱥᱤᱞᱟ ᱠᱟᱱ, ᱚᱱᱟ ᱩᱥᱠᱟ ᱟᱫᱚᱨ ᱠᱟᱨᱱᱟ ᱪᱟᱦᱤᱭᱮ᱾ ᱟᱜᱟᱨ ᱟᱯ ᱟᱫᱚᱨ ᱠᱟᱨᱮᱝᱜᱮ ᱛᱚ ᱟᱱᱮ ᱣᱟᱞᱮ ᱡᱚ ᱯᱤᱲᱦᱤ ᱦᱮ, ᱩᱱᱠᱩ ᱚᱱᱟ ᱨᱮᱭᱟᱜ ᱟᱫᱚᱨ ᱠᱚ ᱫᱚᱦᱚᱭᱟ᱾ ᱞᱮᱠᱤᱱ ᱟᱵᱚ ᱥᱚᱢᱟᱡᱽ ᱨᱮᱱ ᱡᱮ ᱟᱹᱜᱩᱣᱟ, ᱚᱠᱚᱭ ᱥᱚᱢᱟᱡᱽ ᱨᱮᱱ ᱞᱟᱹᱴᱩ ᱦᱚᱲ ᱵᱚᱱ ᱢᱟᱱᱟᱣᱮᱫ ᱠᱚᱣᱟ, ᱚᱱᱟ ᱟᱫᱷᱟᱨᱥᱤᱞᱟ ᱵᱟᱠᱚ ᱫᱚᱦᱚᱭᱮᱫ ᱠᱟᱱᱟ᱾ ᱧᱮᱞᱮᱫ ᱠᱚᱣᱟ ᱟᱵᱚ ᱦᱚᱲ ᱦᱚᱯᱚᱱ ᱨᱮ, ᱡᱚ ᱵᱷᱤ ᱠᱷᱩᱫ ᱟᱜᱮ ᱵᱟᱲᱦᱟ, ᱭᱟ ᱛᱚ ᱵᱟᱡᱟᱨ ᱥᱮᱫ ᱠᱚ ᱪᱟᱞᱟᱜ ᱠᱟᱱᱟ, ᱭᱟ ᱟᱠᱚᱣᱟᱜ ᱥᱚᱵᱷᱭᱚᱛᱟ ᱠᱚ ᱤᱠᱟᱹᱭᱮᱫ ᱠᱟᱱᱟ᱾ ᱚᱱᱟᱛᱮ ᱪᱮᱫ ᱦᱩᱭᱩᱜ ᱠᱟᱱᱟ? ᱟᱵᱚᱣᱟᱜ ᱚᱥᱛᱤᱛᱛᱚ ᱠᱷᱟᱛᱨᱮ ᱨᱮ ᱯᱟᱲᱟᱜ ᱠᱟᱱᱟ᱾ ᱟᱵᱚ ᱦᱚᱲ ᱦᱚᱯᱚᱱ ᱜᱟᱯᱟ ᱤᱛᱤᱦᱟᱥ ᱨᱮᱠᱚ ᱥᱮᱸᱫᱽᱨᱟ ᱵᱚᱱᱟ ᱠᱚ᱾ ᱟᱫᱚ ᱱᱩᱭᱟᱜ ᱦᱩᱫᱤᱥ ᱛᱮ ᱤᱧᱟᱹᱜ ᱠᱚᱲᱟᱢ ᱚᱱᱛᱚᱨ ᱟᱹᱰᱤ ᱚᱥᱟᱨ ᱵᱟᱲᱦᱟᱣ ᱮᱱ ᱛᱤᱧᱟᱹ᱾ 56 ᱤᱧᱪᱤ ᱨᱮᱭᱟᱜ ᱠᱚ ᱪᱮᱫ ᱞᱮᱠᱟ ᱠᱚ ᱢᱮᱱᱮᱫ ᱠᱟᱱᱟ, ᱟᱵᱚ ᱵᱷᱟᱨᱚᱛ ᱫᱤᱥᱚᱢ ᱨᱮ ᱱᱤᱛᱚᱜ ᱯᱷᱮᱞᱟᱣ ᱠᱟᱱᱟ᱾ ᱚᱱᱠᱟᱧ ᱟᱹᱭᱠᱟᱹᱣ ᱮᱫᱟ ᱤᱧ, ᱡᱮ ᱚᱱᱠᱟᱱ ᱱᱟᱢᱰᱟᱠ ᱦᱚᱲ ᱟᱵᱚ ᱥᱚᱢᱟᱡᱽ ᱨᱮᱠᱚ ᱫᱷᱮᱭᱟᱱᱟᱜ ᱠᱷᱟᱡ, ᱛᱚ ᱟᱵᱚ ᱫᱚ ᱞᱟᱛᱟᱨ ᱛᱮᱫᱚ ᱵᱟᱵᱚᱱ ᱧᱩᱨᱦᱟᱹᱜᱼᱟ᱾ ᱞᱮᱠᱤᱱ ᱟᱵᱚ ᱵᱚᱱ ᱧᱮᱞᱮᱫ ᱠᱟᱱᱟ, ᱡᱟᱦᱟᱸᱭ ᱜᱮ ᱭᱟ ᱛᱚ ᱱᱚᱠᱨᱤ ᱥᱛᱚᱨ ᱨᱮ ᱭᱟ ᱨᱟᱡᱽᱱᱳᱭᱛᱤᱠ ᱥᱛᱚᱨ ᱨᱮ ᱞᱟᱦᱟ ᱥᱮᱫ ᱵᱟᱲᱦᱟᱣ ᱮᱱᱟ, ᱛᱚᱵᱮ ᱟᱵᱚᱣᱟᱜ ᱥᱚᱢᱟᱡᱽ ᱥᱮᱫ ᱫᱚ ᱵᱟᱠᱚ ᱠᱚᱭᱚᱜ ᱨᱩᱣᱟᱹᱲ ᱮᱫᱟ᱾ ᱩᱱᱠᱩ ᱞᱟᱦᱟ ᱥᱮᱫ ᱠᱚ ᱠᱚᱭᱚᱜ ᱮᱫᱟ, ᱩᱯᱚᱨ ᱠᱤ ᱳᱨ ᱫᱮᱠᱷᱛᱟ ᱦᱮ᱾ ᱟᱨ ᱚᱱᱟ ᱟᱛᱳ ᱠᱚ ᱵᱟᱹᱜᱤᱭᱟᱜ ᱠᱟᱱᱟ, ᱥᱚᱢᱟᱡᱽ ᱠᱚ ᱵᱟᱹᱜᱤᱭᱟᱜ ᱠᱟᱱᱟ, ᱟᱨ ᱟᱠᱚᱣᱟᱜ ᱯᱚᱨᱤᱵᱟᱨ ᱥᱮ ᱟᱠᱚᱨᱮᱱ ᱜᱤᱫᱽᱨᱟᱹ ᱠᱚ ᱥᱮᱫ ᱠᱚ ᱫᱷᱮᱭᱟᱱᱟᱜ ᱠᱟᱱᱟ, ᱥᱚᱢᱟᱡᱽ ᱫᱚ ᱵᱟᱠᱚ ᱧᱮᱞ ᱮᱫᱟ᱾ ᱚᱱᱠᱟ ᱡᱤᱢᱢᱮᱫᱟᱨᱤ ᱥᱚᱢᱟᱡᱽ ᱨᱮ ᱟᱜᱮ ᱵᱟᱲᱦᱟᱱᱟ, ᱞᱮᱠᱤᱱ ᱚᱱᱟ ᱡᱤᱢᱢᱮᱫᱟᱨᱤ ᱠᱷᱚᱱ ᱠᱚ ᱫᱟᱹᱲᱮᱫ ᱠᱟᱱᱟ᱾ ᱟᱢ ᱧᱮᱞ ᱠᱚᱢ ᱱᱟᱦᱟᱜ, ᱞᱟᱹᱴᱩ ᱞᱟᱹᱴᱩ ᱚᱯᱷᱤᱥᱟᱨ ᱠᱚ ᱵᱮᱱᱟᱜ ᱠᱟᱱᱟ, ᱵᱟᱡᱟᱨ ᱨᱮ ᱚᱲᱟᱜ ᱠᱮᱫᱟ, ᱟᱡ ᱨᱮᱱ ᱜᱤᱫᱽᱨᱟᱹ ᱟᱛᱳ ᱛᱮ ᱵᱟᱭ ᱦᱮᱡ ᱦᱚᱪᱚᱭᱟ, ᱭᱟ ᱠᱷᱩᱫ ᱟᱭ ᱥᱟᱱᱟᱢ ᱞᱟᱵᱷ ᱟᱛᱳ ᱨᱮᱭᱟᱜ ᱦᱟᱛᱟᱣᱟ, ᱞᱮᱠᱤᱱ ᱥᱚᱢᱟᱡᱽ ᱨᱮᱱ ᱦᱚᱲ ᱫᱚ ᱵᱟᱭ ᱠᱚᱭᱚᱜ ᱨᱩᱣᱟᱹᱲ ᱠᱚᱣᱟ᱾ ᱵᱟᱝ ᱫᱚ ᱡᱟᱦᱮᱨ ᱛᱷᱟᱱ ᱨᱮ ᱪᱟᱞᱟᱜᱼᱟ, ᱵᱟᱝ ᱫᱚ ᱢᱟᱹᱡᱷᱤ ᱛᱷᱟᱱ ᱨᱮ ᱫᱩᱲᱩᱵ ᱥᱚᱸᱜᱮᱜᱼᱟ᱾ ᱟᱜᱟᱨ ᱟᱢ ᱞᱟᱹᱴᱩ ᱦᱚᱲ ᱠᱟᱱᱟᱢ ᱥᱚᱢᱟᱡᱽ ᱨᱮᱱ, ᱟᱜᱟᱨ ᱟᱢ ᱜᱮ ᱵᱟᱢ ᱫᱩᱲᱩᱵ ᱥᱚᱸᱜᱮᱜ ᱠᱷᱟᱡ, ᱛᱚᱵᱮ ᱟᱨ ᱮᱴᱟᱜ ᱦᱚᱲ ᱫᱚ ᱠᱭᱟ ᱟᱫᱚᱨ ᱠᱟᱨᱮ? ᱵᱷᱟᱜᱽᱵᱚᱛ ᱨᱮ ᱜᱤᱛᱟ ᱵᱷᱟᱜᱽᱣᱟᱱ ᱠᱨᱤᱥᱱᱚ ᱢᱮᱱ ᱠᱟᱜᱼᱟ, "ᱭᱚᱫᱽ ᱭᱚᱫᱽ ᱟᱪᱚᱨᱚᱛᱤ ᱥᱨᱮᱥᱴᱷᱚ ᱛᱚᱛ ᱛᱚᱛ ᱤᱛᱚᱨᱚ ᱡᱚᱱᱚᱦ᱾" जो जो श्रेष्ठ जन आचरण करते हैं, ᱤᱛᱚᱨ ᱡᱚᱱ ᱟᱨ ᱡᱮ ᱚᱱᱟ ᱠᱚ ᱞᱟᱛᱟᱨ ᱨᱮ ᱚᱠᱚᱭ ᱦᱮᱱᱟᱜ ᱠᱚ ᱥᱚᱢᱟᱡᱽ ᱨᱮᱱ ᱦᱚᱲ, ᱚᱱᱟ ᱠᱚ ᱩᱱᱠᱩ ᱠᱚ ᱚᱱᱩᱥᱚᱨᱚᱱᱮᱫ ᱠᱟᱱᱟ᱾ ᱞᱮᱠᱤᱱ ᱟᱵᱚ ᱥᱚᱢᱟᱡᱽ ᱨᱮᱭᱟᱜ ᱱᱚᱣᱟ ᱠᱚᱢᱡᱳᱨᱤ ᱠᱟᱱᱟ ᱡᱮ ᱚᱠᱚᱭ ᱞᱟᱹᱴᱩ ᱦᱚᱲ ᱠᱚ ᱵᱮᱱᱟᱜ ᱠᱟᱱᱟ, ᱟᱵᱚᱣᱟᱜ ᱥᱚᱢᱟᱡᱽ ᱡᱮ ᱟᱫᱷᱟᱨᱥᱤᱞᱟ ᱠᱟᱱᱟ, ᱚᱱᱟ ᱠᱚ ᱦᱤᱲᱤᱧᱮᱫ ᱠᱟᱱᱟ ᱟᱨ ᱩᱱᱠᱩ ᱮᱴᱟᱜ ᱠᱚ ᱜᱟᱛᱮ ᱠᱚ ᱧᱟᱢᱮᱫ ᱠᱚᱣᱟ, ᱮᱴᱟᱜ ᱥᱚᱢᱟᱡᱽ ᱨᱮᱠᱚ ᱥᱚᱸᱜᱮᱜ ᱠᱟᱱᱟ᱾ ᱟᱨ ᱞᱟᱜᱽᱛᱟ ᱦᱮ ᱠᱤ ᱱᱚᱣᱟ ᱥᱚᱢᱟᱡᱽ ᱨᱮ ᱯᱟᱥᱮᱡ ᱥᱚᱛᱠᱟᱨᱤᱧ ᱧᱟᱢᱟ, ᱞᱮᱠᱤᱱ ᱤᱧ ᱫᱤᱥᱚᱢᱤᱧ ᱫᱟᱬᱟ ᱟᱠᱟᱫᱼᱟ, ᱦᱟᱢᱠᱳ ᱵᱤᱥᱣᱟᱥ ᱦᱮ ᱟᱢᱟᱜ ᱥᱚᱢᱟᱡᱽ ᱨᱮᱭᱟᱜ ᱟᱫᱷᱟᱨᱥᱤᱞᱟ ᱢᱚᱡᱽᱵᱩᱛ ᱢᱮ, ᱚᱱᱟ ᱥᱚᱢᱟᱡᱽ ᱠᱷᱚᱡ ᱡᱮ ᱟᱫᱚᱨ ᱥᱚᱛᱠᱟᱨᱮᱢ ᱧᱟᱢᱟ, ᱚᱱᱟ ᱫᱚ ᱚᱠᱟ ᱨᱮᱦᱚᱸ ᱵᱟᱢ ᱧᱟᱢᱟ ᱟᱢ ᱫᱚ᱾ ᱟᱫᱚ ᱟᱵᱚ ᱵᱚᱱ ᱦᱚᱞᱟ ᱵᱚᱱ ᱱᱚᱣᱟ ᱢᱟᱹᱡᱷᱤ ᱛᱷᱟᱱ ᱵᱚᱱ ᱥᱛᱷᱟᱯᱚᱱᱟ ᱠᱮᱫᱟ, ᱟᱨ ᱟᱵᱚᱣᱟᱜ ᱡᱮ ᱫᱷᱚᱨᱢ ᱠᱟᱱᱟ, ᱱᱤᱛᱚᱜ ᱟᱵᱚ ᱫᱷᱚᱨᱢ ᱥᱚᱝᱠᱚᱴ ᱨᱮ ᱦᱮᱱᱟᱜ ᱵᱚᱱᱟ᱾ ᱟᱵᱚ ᱟᱵᱚᱣᱟᱜ ᱫᱷᱚᱨᱢ ᱞᱟᱹᱜᱤᱫ ᱵᱚᱱ ᱥᱚᱝᱜᱷᱚᱨᱥᱮᱫ ᱠᱟᱱᱟ᱾ ᱟᱨ ᱮᱭᱥᱤ ᱵᱟᱛ ᱱᱟᱦᱤ ᱦᱮ, ᱟᱵᱚ ᱦᱚᱲ ᱦᱚᱯᱚᱱ ᱜᱮ ᱟᱵᱚᱣᱟᱜ ᱫᱷᱚᱨᱢ ᱞᱟᱹᱜᱤᱫ ᱵᱚᱱ ᱥᱚᱝᱜᱷᱚᱨᱥᱮᱫ ᱠᱟᱱᱟ᱾ ᱟᱵᱚ ᱫᱤᱥᱚᱢ ᱨᱮᱱ ᱥᱟᱱᱟᱢ ᱦᱚᱲ ᱜᱮ ᱫᱷᱚᱨᱢ ᱞᱟᱹᱜᱤᱫ ᱠᱚ ᱥᱚᱝᱜᱷᱚᱨᱥ ᱨᱮ ᱢᱮᱱᱟᱜ ᱠᱚᱣᱟ᱾ ᱟᱫᱚ ᱟᱵᱚᱣᱟᱜ ᱫᱷᱚᱨᱢ ᱪᱮᱫ ᱠᱟᱱᱟ? ᱢᱟᱱᱚᱛᱟᱱ ᱟᱞᱟᱜᱽ ᱟᱞᱟᱜᱽ ᱫᱤᱥᱚᱢ ᱨᱮ ᱟᱞᱟᱜᱽ ᱟᱞᱟᱜᱽ ᱩᱱᱠᱩᱣᱟᱜ ᱫᱷᱚᱨᱚᱢ ᱯᱩᱛᱷᱤ ᱦᱮᱱᱟᱜᱼᱟ, ᱟᱨ ᱚᱱᱟ ᱨᱮᱭᱟᱜ ᱟᱫᱷᱟᱨ ᱛᱮ ᱩᱱᱠᱩ ᱠᱚ ᱪᱟᱞᱟᱜ ᱠᱟᱱᱟ᱾ ᱞᱮᱠᱤᱱ ᱟᱵᱚ ᱫᱷᱚᱨᱢ ᱨᱮᱭᱟᱜ ᱢᱩᱞ ᱟᱫᱷᱟᱨ ᱡᱮ ᱵᱷᱟᱨᱚᱛ ᱫᱤᱥᱚᱢ ᱨᱮᱭᱟᱜ ᱚᱠᱟ ᱢᱮᱱᱟᱜ, ᱚᱠᱟ ᱫᱚ ᱵᱮᱫ ᱠᱚ ᱢᱮᱛᱟᱣᱟᱜ ᱠᱟᱱ, ᱟᱨ ᱦᱚᱞᱟ ᱵᱚᱱ ᱥᱮᱨᱮᱧ ᱟᱸᱡᱚᱢ ᱛᱟᱦᱮᱸ ᱵᱤᱫᱤᱱ ᱫᱷᱚᱨᱚᱢ, ᱚᱱᱟ ᱵᱮᱫ ᱟᱨ ᱵᱤᱫᱤᱱ ᱫᱷᱚᱨᱚᱢ ᱟᱨ ᱵᱮᱫᱤᱠ ᱫᱷᱚᱨᱚᱢ ᱨᱮ ᱪᱮᱫ ᱚᱱᱛᱚᱨ ᱦᱮᱱᱟᱜ ᱟᱠᱟᱫᱟ? ᱢᱤᱫᱴᱤᱡ ᱥᱚᱝᱥᱠᱨᱤᱛ ᱵᱮᱠᱚᱨᱚᱱ ᱨᱮ ᱢᱤᱫᱴᱤᱡ ᱯᱟᱬᱤᱱᱤ ᱵᱮᱠᱚᱨᱚᱱ ᱦᱮᱱᱟᱜᱼᱟ, ᱚᱱᱟ ᱨᱮᱠᱚ ᱚᱞ ᱟᱠᱟᱫᱟ, ᱵᱮᱫ ᱢᱚᱛᱞᱚᱵ ᱜᱮᱭᱟᱱ ᱦᱩᱭᱩᱜᱚᱜ ᱠᱟᱱᱟ, ᱚᱱᱟ ᱨᱮᱭᱟᱜ ᱚᱨᱛᱷ᱾ ᱵᱮᱫ ᱠᱟ ᱢᱚᱛᱞᱚᱵ ᱜᱮᱭᱟᱱ, ᱵᱮᱫ ᱜᱮᱭᱟᱱ ᱫᱷᱟᱛᱩ ᱢᱮᱱᱟᱜᱼᱟ᱾ ᱚᱱᱟ ᱨᱮ ᱟᱪ ᱯᱨᱚᱛᱭᱚᱭ ᱦᱩᱭ ᱞᱮᱱᱠᱷᱟᱱ ᱵᱮᱫ ᱥᱚᱵᱫ ᱵᱮᱱᱟᱜ ᱠᱟᱱᱟ, ᱚᱨᱛᱷᱟᱛ ᱜᱮᱭᱟᱱ᱾ जिसमें ज्ञान ही ज्ञान हो उसे वेद कहते हैं, और ज्ञान के अनुसार जो चलता है उसे विधिन कहते हैं। ᱵᱤᱫ ᱫᱷᱟᱛᱩ ᱠᱷᱚᱱ ᱱᱤᱬᱤ ᱯᱨᱚᱛᱭᱚᱭ ᱦᱩᱭ ᱞᱮᱱᱠᱷᱟᱱ ᱵᱤᱫᱤᱱ ᱥᱚᱵᱫ ᱵᱮᱱᱟᱜ ᱠᱟᱱᱟ, ᱚᱨᱛᱷᱟᱛ ᱚᱠᱚᱭ ᱜᱮᱭᱟᱱ ᱠᱮ ᱚᱱᱩᱥᱟᱨ ᱠᱚ ᱪᱟᱞᱟᱜ, ᱩᱱᱠᱩ ᱠᱚ ᱢᱮᱛᱟ ᱠᱚ ᱠᱟᱱᱟ ᱵᱤᱫᱤᱱ᱾ ᱟᱨ ᱵᱤᱫ ᱫᱷᱟᱛᱩ ᱠᱷᱚᱱ ᱴᱷᱚᱜ ᱯᱨᱚᱛᱭᱚᱭ ᱦᱩᱭ ᱞᱮᱱᱠᱷᱟᱱ ᱵᱮᱫᱤᱠ ᱥᱚᱵᱫ ᱵᱮᱱᱟᱜ ᱠᱟᱱᱟ, जो वेद के अनुसार चलता हो, ज्ञान के अनुसार चलता हो। ᱟᱫᱚ ᱟᱵᱚ ᱵᱚᱱ ᱢᱮᱱᱟ, ᱟᱵᱚ ᱫᱚ ᱵᱮᱫ ᱠᱮ ᱚᱱᱩᱥᱟᱨ ᱫᱚᱵᱚᱱ ᱪᱟᱞᱟᱜ ᱠᱟᱱᱟ᱾ ᱦᱚᱲ ᱦᱚᱯᱚᱱ ᱫᱚ ᱪᱮᱠᱟ ᱵᱮᱫ ᱚᱱᱩᱥᱟᱨ ᱵᱚᱱ ᱪᱟᱞᱟᱜ ᱠᱟᱱᱟ? ᱞᱮᱠᱤᱱ ᱟᱢ ᱚᱱᱟ ᱠᱤᱛᱟᱹᱵᱮᱢ ᱯᱟᱲᱦᱟᱣ ᱞᱮᱠᱷᱟᱡ ᱥᱮ ᱤᱛᱤᱦᱟᱥᱮᱢ ᱚᱫᱷᱭᱚᱭᱚᱱ ᱞᱮᱠᱷᱟᱡ ᱟᱢᱮᱢ ᱧᱟᱢᱟ ᱡᱮ जो कुछ भी आज ᱵᱳᱭᱫᱤᱠ ᱫᱷᱚᱨᱢᱟᱵᱚᱞᱚᱢᱵᱤ ᱠᱚ ᱚᱱᱩᱥᱚᱨᱚᱱᱮᱫ ᱠᱟᱱᱟ, ᱛᱚᱵᱮ ᱚᱱᱟ ᱟᱵᱚ ᱦᱚᱲ ᱦᱚᱯᱚᱱ ᱠᱚ ᱧᱟᱢ ᱠᱟᱜᱼᱟ᱾ ᱚᱱᱟ ᱵᱮᱫ ᱟᱵᱚ ᱵᱷᱟᱨᱚᱛ ᱫᱤᱥᱚᱢ ᱨᱮᱱ ᱨᱤᱥᱤ ᱢᱩᱱᱤ ᱠᱚ ᱵᱟᱨ ᱵᱷᱟᱜᱽ ᱨᱮᱠᱚ ᱦᱟᱹᱴᱤᱧ ᱠᱟᱫᱟ, ᱩᱛᱛᱚᱨ ᱢᱤᱢᱟᱝᱥᱟ ᱟᱨ ᱯᱩᱨᱵᱚ ᱢᱤᱢᱟᱝᱥᱟ᱾ ᱩᱛᱛᱚᱨ ᱢᱤᱢᱟᱝᱥᱟ ᱫᱚ ᱵᱮᱫᱟᱱᱛ ᱠᱚ ᱢᱮᱛᱟᱣᱟᱜ ᱠᱟᱱᱟ ᱟᱨ ᱯᱩᱨᱵᱚ ᱢᱤᱢᱟᱝᱥᱟ ᱫᱚ ᱠᱚᱨᱢᱠᱟᱱᱰ ᱠᱚ ᱢᱮᱛᱟᱣᱟᱜ ᱠᱟᱱᱟ᱾ ᱚᱱᱟ ᱵᱮᱫ ᱨᱮ 1 ᱞᱟᱠᱷ ᱢᱚᱱᱛᱨᱚ ᱦᱮᱱᱟᱜᱼᱟ, 1 ᱞᱟᱠᱷ ᱨᱤᱪᱟ ᱦᱮᱱᱟᱜᱼᱟ᱾ ᱚᱱᱟᱨᱮ 80,000 ᱠᱚᱨᱢᱠᱟᱱᱰ ᱦᱮᱱᱟᱜᱼᱟ ᱟᱨ 20,000 ᱫᱚ ᱜᱮᱭᱟᱱ ᱠᱟᱱᱰ ᱟᱨ ᱩᱯᱟᱥᱱᱟ ᱠᱟᱱᱰ ᱦᱮᱱᱟᱜᱼᱟ᱾ ᱚᱱᱟ 20,000 ᱢᱚᱱᱛᱨᱚ ᱨᱮ ᱡᱮ ᱚᱠᱟ ᱵᱮᱫᱟᱱᱛ ᱠᱚ ᱢᱮᱛᱟᱣᱟᱜ ᱠᱟᱱ, ᱚᱱᱟ ᱨᱮᱭᱟᱜ ᱟᱫᱷᱟᱨ ᱠᱟᱱᱟ ᱪᱟᱸᱫᱚ᱾ ᱚᱱᱟ ᱡᱮᱞᱮᱠᱟ ᱜᱚᱱᱤᱛ ᱨᱮ ᱥᱩᱛᱨᱚ ᱦᱮᱱᱟᱜᱼᱟ, ᱡᱮᱭᱥᱮ ᱱᱤᱭᱚᱢ ᱦᱮᱱᱟᱜᱼᱟ, इसका हल इस तरह से करना है, ᱛᱚ ᱚᱱᱠᱟ ᱞᱮᱠᱟ ᱜᱮ ᱱᱚᱣᱟ ᱫᱷᱟᱹᱨᱛᱤ ᱨᱮ ᱥᱤᱨᱡᱚᱱ ᱨᱮᱱ ᱢᱩᱞ ᱠᱟᱨᱚᱱ ᱠᱟᱱᱟᱭ, ᱩᱱᱤ ᱵᱟᱰᱟᱭ ᱞᱟᱹᱜᱤᱫ ᱛᱮ ᱱᱚᱣᱟ ᱥᱟᱥᱛᱨᱚ ᱨᱮᱱᱟᱜ ᱢᱤᱫᱴᱮᱡ ᱥᱩᱛᱨᱟᱛᱢᱚᱠ ᱢᱤᱫᱴᱮᱡ ᱯᱚᱫᱽᱫᱷᱚᱛᱤ ᱦᱮᱱᱟᱜᱼᱟ᱾ ᱟᱫᱚ ᱚᱱᱟ ᱯᱚᱫᱽᱫᱷᱚᱛᱤ ᱚᱱᱟ ᱥᱟᱥᱛᱨᱚ ᱨᱮᱠᱚ ᱚᱞ ᱟᱠᱟᱫᱟ᱾ ᱟᱫᱚ ᱚᱱᱟ ᱵᱟᱱᱟᱨ ᱵᱮᱫ ᱨᱮᱭᱟᱜ ᱡᱮ ᱵᱟᱨ ᱵᱷᱟᱜᱽ ᱨᱮᱠᱚ ᱦᱟᱹᱴᱤᱧ ᱠᱟᱜ, ᱚᱱᱟ ᱨᱮ ᱥᱩᱛᱨᱚ, ᱯᱨᱚᱛᱷᱚᱢ ᱥᱩᱛᱨᱚ ᱨᱮ ᱚᱱᱟ ᱨᱮ ᱚᱞ ᱟᱠᱟᱫᱟ, ᱚᱱᱟ ᱟᱫᱷᱟᱨ ᱠᱚ ᱵᱮᱱᱟᱣ ᱟᱠᱟᱫᱟ᱾ ᱚᱱᱟ ᱯᱩᱨᱵᱚ ᱢᱤᱢᱟᱝᱥᱟ ᱨᱮᱭᱟᱜ ᱯᱨᱚᱛᱷᱚᱢ ᱥᱩᱛᱨᱚ ᱠᱟᱱᱟ ᱚᱛᱷᱟᱛᱚ ᱫᱷᱚᱨᱢ ᱡᱤᱜᱽᱭᱟᱥᱟ, ᱢᱮᱱᱫᱟᱭ मानव को धर्म जानना चाहिए। ᱪᱮᱫᱟᱜ? मानव सामाजिक प्राणी है, समाज के अनुसार चलने वाला है। जो व्यक्ति समाज के नियमों का अनुपालन नहीं करता है, वह मानव नहीं रह जाता। ᱪᱮᱫ ᱞᱮᱠᱟ ᱛᱮᱦᱮᱧ ᱟᱵᱚ ᱪᱷᱳᱴᱮ ᱵᱟᱵᱟᱭ ᱢᱮᱱᱮᱫ ᱛᱟᱦᱮᱸᱫ, ᱦᱚᱞᱟ ᱱᱮᱛᱟᱡᱤ ᱛᱟᱹᱱᱤᱡ ᱦᱚᱸᱞᱤᱧ ᱜᱟᱞᱢᱟᱨᱟᱣ ᱠᱟᱱ ᱛᱟᱦᱮᱸᱫ, ᱩᱱᱤ ᱢᱮᱱᱮᱫ ᱛᱟᱦᱮᱸᱫ, "ᱧᱩᱭᱟᱵᱚᱱ, ᱡᱚᱢᱟᱵᱚᱱ, ᱨᱟᱹᱥᱠᱟᱹ ᱛᱮᱵᱚᱱ ᱛᱟᱦᱮᱱᱟ, ᱡᱤᱣᱤ ᱱᱟᱞᱟ ᱨᱮ ᱫᱟᱜ ᱵᱚᱱ ᱧᱩᱭᱟ, जो कुछ भी हो।" ᱞᱮᱠᱤᱱ ᱤᱧ ᱫᱚ ᱵᱟᱹᱧ ᱢᱮᱱᱟ, ᱧᱩᱭᱟᱵᱚᱱ, ᱡᱚᱢᱟᱵᱚᱱ ᱵᱟᱝ, ᱡᱚᱢᱟᱵᱚᱱ ᱛᱚᱵᱮ ᱵᱚᱱ ᱧᱩᱭᱟ᱾ अगर खाए नहीं तो पीना कोई अर्थ नहीं रह जाता। ᱟᱫᱚ ᱡᱟᱦᱟᱸᱭ ᱜᱮ, कोई भी समाज हो, जो भी समाज ᱡᱚᱢ ᱟᱨ ᱧᱩ ᱨᱮ ᱛᱟᱦᱮᱱᱟ, ᱨᱟᱹᱥᱠᱟᱹ ᱛᱮ ᱛᱟᱦᱮᱱᱟ, जिस प्रकार से ᱜᱟᱹᱭ ᱰᱟᱝᱨᱟ ᱥᱮ ᱠᱩᱞ ᱛᱟᱹᱨᱩᱵ ᱦᱟᱹᱛᱤ ᱠᱚ ᱢᱮᱱᱟᱜ ᱠᱚᱣᱟ, ᱞᱟᱹᱴᱩ ᱞᱟᱹᱴᱩ ᱡᱟᱱᱣᱟᱨ ᱡᱚᱢ ᱟᱨ ᱧᱩ ᱨᱮᱠᱚ ᱛᱟᱦᱮᱱᱟ, उसका विकास नहीं हुआ। ᱩᱱᱠᱩᱢ ᱧᱮᱞ ᱠᱚᱣᱟ, ᱦᱟᱹᱛᱤ ᱯᱟᱹᱦᱤᱞ ᱠᱷᱚᱱ ᱟᱵᱚᱣᱟᱜ ᱜᱩᱞᱟᱢ ᱨᱮ ᱦᱮᱱᱟᱜ ᱠᱚᱣᱟ, अभी भी आगे भी रहेगा। ᱩᱱ ᱢᱟᱨᱟᱝ ᱡᱟᱱᱣᱟᱨ ᱠᱟᱱᱟ ᱠᱚ, फिर भी इतना जानता है कि ᱡᱚᱢ ᱧᱩ ᱨᱮ ᱛᱟᱦᱮᱱᱟ ᱩᱱᱤ᱾ ᱚᱱᱠᱟ ᱞᱮᱠᱟ ᱜᱮ ᱜᱟᱹᱭ ᱰᱟᱝᱨᱟ ᱞᱟᱫ ᱨᱮᱢ ᱫᱚᱦᱚ ᱫᱮᱭᱟ, ᱜᱷᱟᱥ ᱟᱹᱛᱤᱧ ᱨᱮᱱᱟᱜ ᱜᱮ ᱵᱟᱰᱟᱭᱟ᱾ ᱪᱟᱬᱵᱚᱞᱮ ᱦᱤᱞᱟᱹᱣᱟ ᱟᱨ ᱵᱚᱦᱚᱜ ᱮ ᱦᱟᱹᱴᱤᱧᱮ ᱵᱟᱰᱟᱭ᱾ ᱤᱛᱱᱟ ᱥᱮ ᱩᱱᱤ ᱵᱤᱠᱟᱥ ᱵᱟᱝ ᱦᱩᱭᱩᱜ ᱠᱟᱱᱟ᱾ ᱞᱮᱠᱤᱱ ᱢᱟᱱᱚᱵ ᱥᱟᱢᱟᱡᱤᱠ ᱯᱨᱟᱬᱤ, ᱩᱱᱠᱩ ᱪᱤᱱᱛᱟᱱᱥᱤᱞ ᱯᱨᱟᱬᱤ ᱠᱟᱱᱟ ᱠᱚ᱾ ᱦᱩᱫᱤᱥ ᱨᱮᱭᱟᱜ, ᱮᱱᱟᱱ ᱵᱚᱱ ᱢᱮᱱᱮᱫ ᱛᱟᱦᱮᱸᱜᱼᱟ, ᱚᱱᱟ ᱩᱯᱱᱤᱥᱚᱫ, ᱩᱱᱠᱩ ᱦᱩᱫᱤᱥ ᱠᱟᱛᱮ ᱠᱚ ᱚᱱᱟ ᱨᱤᱥᱤ ᱢᱩᱱᱤ ᱠᱚ ᱚᱱᱟ ᱢᱚᱱᱛᱨᱚ ᱠᱚ ᱫᱨᱚᱥᱴᱟ ᱠᱟᱛᱮ ᱧᱮᱞ ᱠᱮᱫᱟ ᱠᱚ ᱟᱨ ᱠᱚ ᱚᱞ ᱠᱮᱫᱟ, ᱚᱱᱟ ᱢᱟᱱᱣᱟ ᱱᱚᱣᱟ ᱦᱚᱨ ᱛᱮᱠᱚ ᱞᱟᱦᱟ ᱥᱮᱫ ᱠᱚ ᱛᱟᱲᱟᱢᱟ, ᱵᱤᱠᱟᱥᱵᱟᱫ ᱦᱮᱱᱟᱜᱼᱟ ᱢᱟᱱᱣᱟ ᱨᱮ᱾ ᱟᱫᱚ ᱚᱱᱟ ᱠᱚ ᱢᱮᱱ ᱠᱮᱫᱟ, ᱚᱛᱷᱟᱛᱚ ᱫᱷᱚᱨᱢ ᱡᱤᱜᱽᱭᱟᱥᱟ, ᱢᱟᱱᱣᱟ ᱠᱚ ᱫᱷᱚᱨᱢ ᱡᱟᱱᱱᱟ ᱪᱟᱦᱤᱭᱮ᱾ ᱟᱫᱚ ᱚᱱᱟ ᱫᱷᱚᱨᱢ ᱪᱮᱫ ᱠᱟᱱᱟ? ᱚᱱᱟ ᱫᱷᱚᱨᱢ ᱪᱮᱫ ᱠᱟᱱᱟ? ᱟᱫᱚ ᱚᱱᱟᱨᱮ ᱟᱭᱢᱟ ᱜᱚᱴᱮᱡ ᱚᱱᱟ ᱠᱚ ᱰᱟᱹᱨ ᱠᱮᱫᱟ, ᱵᱟᱲᱦᱟᱣ ᱠᱮᱫᱟ ᱠᱚ᱾ ᱚᱱᱟᱨᱮ ᱟᱨᱦᱚᱸ 80,000 ᱢᱚᱱᱛᱨᱚ ᱠᱚ ᱡᱚᱲᱟᱣ ᱠᱮᱫᱟ᱾ ᱟᱨ ᱚᱱᱟ ᱩᱛᱛᱚᱨ ᱢᱤᱢᱟᱝᱥᱟ ᱠᱚᱫᱚ ᱵᱮᱫᱟᱱᱛ ᱠᱚ ᱢᱮᱛᱟᱜ ᱠᱟᱱᱟ, ᱯᱨᱚᱛᱷᱚᱢ ᱥᱩᱛᱨᱚ ᱨᱮᱱᱟᱜ ᱦᱩᱭᱩᱜ ᱠᱟᱱᱟ ᱚᱛᱷᱟᱛᱚ ᱵᱨᱚᱦᱢ ᱡᱤᱜᱽᱭᱟᱥᱟ᱾ ᱢᱟᱱᱣᱟ ᱠᱚ ᱵᱨᱚᱦᱢ ᱠᱤ ᱡᱟᱱᱠᱟᱨᱤ ᱦᱳᱱᱟ ᱪᱟᱦᱤᱭᱮ, ᱵᱨᱚᱦᱢ ᱩᱱᱤ ᱵᱟᱰᱟᱭ ᱡᱟᱹᱨᱩᱲ ᱠᱟᱱᱟ᱾ ᱵᱨᱚᱦᱢ ᱢᱚᱛᱞᱚᱵ ᱪᱟᱸᱫᱚ, ᱤᱥᱣᱚᱨ᱾ ᱟᱨ ᱩᱱᱤ ᱪᱟᱸᱫᱚ ᱟᱭᱢᱟ ᱟᱭᱢᱟ ᱫᱷᱚᱨᱚᱢ ᱨᱮᱱ ᱟᱞᱟᱜᱽ ᱟᱞᱟᱜᱽ ᱧᱩᱛᱩᱢ ᱛᱮᱠᱚ ᱦᱚᱦᱚᱣᱟᱭ ᱠᱟᱱᱟ, ᱞᱮᱠᱤᱱ ᱩᱱᱤ ᱢᱤᱫᱴᱮᱡ ᱜᱮᱭᱟᱭ᱾ ᱚᱱᱟ ᱨᱮᱠᱚ ᱵᱮᱫ ᱨᱮᱠᱚ ᱚᱞ ᱠᱟᱜᱼᱟ, "ᱮᱠᱢ ᱥᱚᱫᱽᱵᱤᱯᱨᱟ ᱵᱚᱦᱩᱫᱷᱟ ᱵᱚᱫᱚᱱᱛᱤ᱾" ᱣᱚᱦ ᱮᱠ ᱦᱮ, ᱞᱮᱠᱤᱱ ᱵᱤᱫᱽᱣᱟᱱ ᱩᱥᱮ ᱵᱚᱦᱩᱛ ᱥᱮ ᱱᱟᱢᱳ ᱥᱮ ᱯᱩᱠᱟᱨᱛᱮ ᱦᱮᱸ᱾ ᱟᱵᱚ ᱪᱟᱸᱫᱚ, ᱚᱠᱚᱭ ᱫᱚ ᱜᱚᱰ, ᱚᱠᱚᱭ ᱫᱚ ᱟᱞᱞᱟ, ᱚᱠᱚᱭ ᱫᱚ ᱤᱥᱣᱚᱨ, ᱚᱠᱚᱭ ᱫᱚ ᱨᱟᱢ, ᱚᱠᱚᱭ ᱫᱚ ᱠᱨᱤᱥᱱ, ᱞᱮᱠᱤᱱ ᱮᱠ ᱦᱮ᱾ ᱨᱚᱢᱚᱱᱛᱤ ᱭᱳᱜᱤᱱᱚ ᱭᱚᱥᱢᱤᱱ ᱥᱚ ᱨᱟᱢ᱾ ᱚᱠᱚᱭ ᱦᱟᱨᱮᱠ ᱦᱚᱲᱢᱚ ᱨᱮ ᱩᱱᱤ ᱨᱚᱢᱟᱱ ᱢᱮᱱᱟᱭ, ᱩᱱᱤ ᱜᱮ ᱨᱟᱢ ᱠᱚ ᱢᱮᱛᱟᱣᱟᱭ ᱠᱟᱱᱟ᱾ ᱟᱫᱚ ᱩᱱᱤ ᱚᱱᱟ ᱩᱛᱛᱚᱨ ᱢᱤᱢᱟᱝᱥᱟ ᱨᱮ ᱩᱱᱤ ᱪᱟᱸᱫᱚ ᱜᱮᱠᱚ ᱥᱟᱨᱦᱟᱣ ᱠᱟᱫᱮᱭᱟ᱾ ᱟᱨ ᱟᱵᱚ ᱵᱚᱱ ᱥᱟᱨᱦᱟᱣ ᱫᱮ ᱠᱟᱱᱟ᱾ ᱟᱵᱚ ᱡᱚᱵ ᱜᱟᱹᱭ ᱵᱚᱱ ᱡᱟᱜᱟᱣᱮᱫ ᱠᱚᱣᱟ, ᱩᱱ ᱜᱷᱟᱹᱲᱤᱡ ᱵᱚᱱ ᱥᱮᱨᱮᱧ ᱮᱫᱟ, "ᱠᱚᱱᱟ ᱦᱮ ᱥᱤᱨᱤᱡᱟᱞᱟ ᱵᱷᱩᱢᱟ ᱢᱟ ᱯᱨᱤᱛᱷᱤᱵᱤ ᱦᱳ, ᱠᱚᱱᱟ ᱦᱮ ᱥᱤᱨᱤᱡᱟᱞᱟ ᱠᱟᱹᱱᱦᱩ ᱨᱮ ᱜᱳᱣᱟᱞᱟ᱾" ᱟᱫᱚ ᱠᱚ ᱢᱮᱱ ᱠᱟᱜᱼᱟ, "ᱴᱷᱟᱹᱠᱩᱨ ᱦᱮ ᱥᱤᱨᱤᱡᱟᱞᱟ ᱵᱷᱩᱢᱟ ᱢᱟ ᱯᱨᱤᱛᱷᱤᱵᱤ ᱦᱳ, ᱴᱷᱟᱹᱠᱩᱨ ᱦᱮ ᱥᱤᱨᱤᱡᱟᱞᱟ ᱠᱟᱹᱱᱦᱩ ᱨᱮ ᱜᱳᱣᱟᱞᱟ᱾" ᱩᱱᱤ ᱥᱤᱨᱡᱚᱱ ᱵᱟᱵᱟ ᱜᱮ ᱩᱱᱤ ᱫᱷᱟᱹᱨᱛᱤ ᱥᱤᱨᱡᱟᱹᱣ ᱠᱟᱜᱼᱟ, ᱟᱨ ᱩᱱᱤ ᱵᱷᱚᱜᱚᱵᱟᱱ ᱠᱨᱤᱥᱱᱚ ᱩᱱᱤ ᱜᱮ ᱥᱤᱨᱡᱟᱹᱣ ᱠᱟᱫᱮᱭᱟ᱾ ᱩᱱᱤ ᱪᱟᱸᱫᱚ ᱵᱚᱱ ᱥᱟᱨᱦᱟᱣ ᱫᱮ ᱠᱟᱱᱟ ᱟᱵᱚ ᱦᱚᱲ ᱦᱚᱯᱚᱱ᱾ ᱟᱨ ᱡᱚᱵ ᱟᱵᱚ ᱪᱷᱳᱴᱟ ᱥᱟ ᱵᱤᱪᱷᱟᱹᱭ ᱩᱱᱤ ᱜᱮᱨᱮᱫ ᱢᱮᱭᱟ, ᱩᱱᱤ ᱵᱤᱪᱷᱟᱹᱭ ᱜᱮᱨ ᱞᱮᱢ ᱠᱷᱟᱡ, ᱛᱚᱵᱮ ᱩᱱᱤ ᱪᱟᱸᱫᱚ ᱵᱟᱵᱟᱣᱟᱜ ᱧᱩᱛᱩᱢ ᱧᱩᱦᱩᱢ ᱵᱮᱜᱚᱨ ᱚᱱᱟ ᱵᱤᱪᱷᱟᱹᱣᱟᱜ ᱵᱤᱥ ᱵᱟᱝ ᱯᱷᱮᱰᱚᱜ ᱠᱟᱱᱟ, ᱟᱨ ᱱᱚᱣᱟ ᱫᱷᱟᱹᱨᱛᱤ ᱨᱮ ᱫᱩᱠ ᱪᱟᱵᱟᱜᱼᱟ ᱩᱱᱤ ᱪᱟᱸᱫᱚ ᱵᱟᱵᱟ ᱵᱮᱜᱚᱨ ᱛᱮ? ᱱᱤᱭᱟᱹ ᱠᱷᱟᱛᱟᱢ ᱱᱟᱦᱤ ᱦᱳ ᱥᱟᱠᱛᱟ᱾ ᱟᱵᱚ ᱵᱚᱱ ᱥᱮᱨᱮᱧᱟ, ᱪᱚᱴ ᱥᱮᱨᱢᱟ ᱨᱮᱱ ᱥᱤᱧ ᱪᱟᱸᱫᱚ ᱥᱤᱨᱡᱚᱱ ᱵᱟᱵᱟ ᱢᱮᱱᱟᱭᱟ, ᱛᱤ ᱛᱮᱜᱮ ᱨᱟᱲᱟᱭᱟ, ᱡᱟᱸᱜᱟ ᱛᱮᱜᱮ ᱞᱮᱵᱮᱫ ᱞᱚᱴᱚᱢᱟ, ᱚᱱᱠᱟ ᱡᱷᱟᱹᱨᱱᱤ ᱠᱚ ᱥᱮᱨᱮᱧᱟ, ᱟᱸᱡᱚᱢ ᱠᱟᱜ᱾ ᱢᱚᱛᱞᱚᱵ ᱪᱷᱳᱴᱟ ᱥᱟ ᱵᱤᱥ ᱡᱚᱵ ᱠᱟᱴᱛᱟ ᱦᱮ, ᱛᱚ ᱩᱥᱠᱟ ᱡᱟᱦᱟᱨ ᱩᱛᱟᱨᱱᱮ ᱠᱮ ᱞᱤᱭᱮ ᱵᱷᱤ ᱩᱱᱤ ᱪᱟᱸᱫᱳᱣᱟᱜ ᱧᱩᱛᱩᱢ ᱧᱩ ᱦᱩᱭᱩᱜ ᱠᱟᱱᱟ᱾ ᱟᱫᱚ ᱩᱱᱤ ᱪᱟᱸᱫᱳ ᱟᱵᱚ ᱵᱚᱱ ᱚᱱᱟ ᱢᱟᱱᱟᱣ ᱫᱮ ᱠᱟᱱᱟ ᱵᱚᱱ᱾ ᱤᱥᱮ ᱭᱟ ᱥᱤᱫᱽᱫᱷ ᱦᱳᱛᱟ ᱦᱟᱭ ᱟᱵᱚ ᱩᱱᱤ ᱩᱛᱛᱚᱨ ᱢᱤᱢᱟᱝᱥᱟ, ᱟᱵᱚ ᱵᱮᱫᱟᱱᱛ ᱢᱟᱱᱟᱣ ᱦᱚᱲ ᱠᱟᱱᱟ ᱵᱚᱱ᱾ ᱟᱵᱚ ᱵᱚᱱ ᱧᱮᱞᱟ, ᱟᱵᱚ ᱯᱟᱹᱦᱤᱞ ᱚᱠᱚᱭ ᱫᱚᱠᱚ ᱢᱮᱱᱮᱫ ᱛᱟᱦᱮᱸ ᱥᱟᱫᱟ ᱠᱷᱮᱨᱣᱟᱞ ᱫᱷᱚᱨᱚᱢ, ᱢᱮᱱᱮᱫ ᱠᱟᱛᱮ ᱠᱚ ᱦᱚᱴᱚᱜ ᱨᱮᱭᱟᱜ ᱯᱚᱭᱛᱟ ᱢᱟᱞᱟ, ᱨᱟᱪᱟᱜ ᱛᱚᱯᱟᱜ ᱵᱤᱨᱤᱫ ᱵᱟᱹᱜᱤ, ᱢᱟᱫᱷᱚ ᱥᱤᱝ ᱡᱩᱜᱽ ᱫᱚ ᱰᱩᱵᱟᱹᱣ ᱠᱮᱫᱟ, ᱮᱥᱟ ᱠᱩᱪ ᱦᱟᱭ᱾ ᱟᱫᱚ ᱚᱱᱟ ᱵᱚᱱ ᱟᱵᱚ ᱵᱚᱱ ᱵᱟᱹᱜᱤᱭᱮᱫᱟ ᱟᱨ ᱮᱴᱟᱜ ᱦᱚᱨ ᱵᱚᱱ ᱯᱟᱸᱡᱟ ᱠᱮᱫᱟ᱾ ᱢᱚᱛᱞᱚᱵ ᱟᱵᱚᱣᱟᱜ ᱟᱫᱷᱟᱨ ᱟᱨ ᱵᱚᱱ ᱤᱛᱤᱦᱟᱥ ᱯᱟᱲᱦᱟᱣ ᱠᱟᱛᱮ ᱵᱚᱱ ᱧᱮᱞ ᱞᱮᱠᱷᱟᱡ, ᱩᱱᱠᱩ ᱵᱟᱵᱲᱮ ᱠᱚ ᱚᱠᱟ ᱠᱚ ᱚᱞ ᱠᱟᱜᱼᱟ, ᱩᱱᱠᱩ ᱴᱷᱮᱡ ᱫᱚ ᱵᱚᱨᱱ ᱵᱮᱵᱚᱥᱛᱷᱟ ᱛᱟᱦᱮᱸ ᱠᱟᱱᱟ, ᱡᱟᱛᱤ ᱵᱮᱵᱚᱥᱛᱷᱟ ᱠᱟ ᱫᱮᱱ ᱦᱟᱢ ᱞᱳᱜ ᱟᱹᱫᱤᱵᱟᱹᱥᱤᱭᱳ ᱠᱟ ᱦᱟᱭ, ᱡᱟᱛᱤ ᱵᱮᱵᱚᱥᱛᱷᱟ ᱠᱤ ᱫᱮᱱ ᱦᱟᱢᱟᱨᱤ ᱦᱟᱭ᱾ ᱩᱱᱠᱩ ᱴᱷᱮᱡ ᱫᱚ ᱵᱚᱨᱱ ᱵᱮᱵᱚᱥᱛᱷᱟ ᱛᱟᱦᱮᱸ ᱠᱟᱱᱟ᱾ ᱟᱢ ᱥᱟᱥᱛᱨᱚ ᱯᱟᱲᱦᱟᱣ ᱠᱟᱛᱮ ᱧᱮᱞ ᱢᱮ, ᱪᱮᱫ ᱞᱮᱠᱟ ᱤᱝᱨᱮᱡᱽ ᱟᱵᱚ ᱫᱤᱥᱚᱢ ᱨᱮ ᱦᱮᱡ ᱠᱟᱛᱮ ᱯᱷᱩᱴ ᱰᱟᱞᱳ ᱟᱨ ᱥᱟᱥᱚᱱ ᱠᱟᱨᱳ ᱠᱤ ᱱᱤᱛᱤ ᱵᱟᱵᱲᱮ ᱴᱷᱮᱡ ᱠᱚ ᱪᱮᱫ ᱠᱮᱫᱟ, ᱚᱱᱠᱟ ᱞᱮᱠᱟ ᱜᱮ ᱡᱟᱛᱤ ᱵᱮᱵᱚᱥᱛᱷᱟ ᱟᱵᱚ ᱴᱷᱮᱡ ᱠᱚ ᱪᱮᱫ ᱠᱮᱫᱟ ᱟᱨ ᱚᱱᱟ ᱟᱵᱚ ᱴᱷᱮᱡ ᱠᱚ ᱞᱟᱜᱩ ᱠᱮᱫᱟ᱾ ᱚᱱᱟ ᱱᱭᱟᱭ ᱵᱷᱟᱥᱟ ᱛᱮᱠᱚ ᱢᱮᱛᱟᱜᱼᱟ ᱩᱥᱴ ᱞᱟᱠᱳᱴᱤ ᱱᱭᱟᱭ᱾ ᱚᱱᱟ ᱩᱸᱴ ᱨᱮ ᱫᱮᱭᱟ ᱨᱮ ᱴᱷᱮᱸᱜᱟ ᱛᱟᱦᱮᱸ ᱞᱮᱱᱟ, ᱚᱱᱟ ᱩᱱᱤᱭᱟᱜ ᱫᱮᱭᱟ ᱨᱮᱭᱟᱜ ᱴᱷᱮᱸᱜᱟ ᱵᱚᱡ ᱠᱟᱛᱮ ᱜᱮ ᱩᱱᱤ ᱜᱮᱢ ᱫᱟᱞᱮ ᱠᱟᱱᱟ᱾ ᱚᱱᱠᱟ ᱞᱮᱠᱟ ᱜᱮ ᱟᱵᱚᱣᱟᱜ ᱴᱷᱮᱸᱜᱟ ᱠᱚ ᱵᱚᱡ ᱠᱮᱫᱟ ᱩᱱᱠᱩ ᱟᱨ ᱟᱵᱚ ᱜᱮᱠᱚ ᱫᱟᱞ ᱠᱮᱫ ᱵᱚᱱᱟ ᱠᱚ᱾ ᱦᱟᱢᱤ ᱠᱚ, ᱟᱵᱚ ᱜᱮᱠᱚ ᱚᱱᱟ ᱠᱚ ᱞᱟᱛᱟᱨ ᱠᱮᱫ ᱵᱚᱱᱟ ᱠᱚ᱾ ᱟᱫᱚ ᱟᱵᱚ ᱚᱱᱟ ᱵᱟᱱᱟᱨ ᱵᱚᱱ ᱢᱟᱱᱟᱣᱮᱫ ᱠᱟᱱᱟ᱾ ᱫᱩᱥᱨᱤ ᱵᱟᱛ ᱠᱟᱱᱟ ᱡᱮ ᱚᱠᱟ ᱛᱮᱦᱮᱧ ᱵᱚᱱ ᱯᱩᱡᱟᱹᱭᱮᱫ ᱠᱟᱱ ᱢᱟᱹᱡᱷᱤ ᱛᱷᱟᱱ ᱨᱮ, ᱱᱚᱣᱟ ᱚᱠᱟ ᱠᱷᱚᱱ ᱦᱮᱡ ᱮᱱᱟ? ᱵᱮᱫ ᱨᱮ ᱚᱞ ᱢᱮᱱᱟᱜᱼᱟ ᱡᱮ ᱞᱤᱝᱜ ᱩᱯᱟᱥᱱᱟ ᱟᱹᱫᱤᱵᱟᱹᱥᱤᱭᱳ ᱱᱮ ᱯᱨᱚᱵᱨᱤᱛ ᱠᱤᱭᱟ᱾ ᱱᱚᱣᱟ ᱢᱩᱨᱛᱤ ᱯᱩᱡᱟᱹ ᱩᱱᱠᱩ ᱴᱷᱮᱱ ᱵᱟᱝ ᱛᱟᱦᱮᱸ ᱠᱟᱱᱟ᱾ ᱟᱢ ᱤᱛᱤᱦᱟᱥ ᱯᱟᱲᱦᱟᱣ ᱠᱟᱛᱮ ᱥᱮ ᱥᱟᱥᱛᱨᱚ ᱯᱟᱲᱦᱟᱣ ᱠᱟᱛᱮ ᱧᱮᱞ ᱢᱮ, ᱦᱟᱢᱱᱮ ᱯᱟᱲᱦᱟ ᱦᱟᱭ, ᱚᱠᱟ ᱨᱮᱦᱚᱸ ᱚᱱᱟ ᱢᱩᱨᱛᱤ ᱵᱮᱱᱟᱣ ᱠᱟᱛᱮ ᱯᱩᱡᱟᱹ ᱵᱟᱹᱱᱩᱜᱼᱟ᱾ ᱚᱱᱟ ᱢᱩᱨᱛᱤ ᱯᱩᱡᱟᱹ ᱪᱮᱫᱟᱜ ᱠᱚ ᱦᱚᱲ ᱠᱚ ᱮᱦᱚᱵ ᱠᱮᱫᱟ? ᱦᱚᱲ ᱟᱹᱰᱤ ᱦᱩᱥᱤᱭᱟᱹᱨ ᱦᱚᱲ ᱠᱚ ᱛᱟᱦᱮᱸ ᱠᱟᱱᱟ ᱯᱟᱹᱦᱤᱞ᱾ ᱚᱱᱟ ᱢᱩᱨᱛᱤ ᱵᱮᱱᱟᱣ ᱠᱟᱛᱮ ᱡᱮ ᱚᱱᱟ ᱥᱤᱵᱞᱤᱝ ᱵᱚᱱ ᱢᱟᱱᱟᱣ ᱠᱟᱱᱟ, ᱡᱮ ᱢᱟᱹᱡᱷᱤ ᱛᱷᱟᱱ ᱨᱮᱵᱚᱱ ᱵᱤᱫ ᱮᱫ ᱠᱟᱱᱟ, ᱚᱱᱟ ᱞᱤᱝ ᱠᱟᱱᱟ, ᱢᱟᱱᱮ ᱪᱤᱱᱦᱟᱹ ᱠᱟᱱᱟ᱾ ᱞᱤᱝ ᱢᱚᱛᱞᱚᱵ ᱪᱤᱱᱦᱟᱹ᱾ ᱚᱱᱟ ᱨᱮᱭᱟᱜ ᱵᱤᱫᱯᱚᱛᱤ ᱠᱚ ᱞᱟᱜᱟᱣ ᱠᱟᱜᱼᱟ, ᱞᱤᱝ ᱭᱟᱛᱮ ᱜᱟᱢᱭᱟᱛᱮ ᱟᱱᱮᱱᱟ ᱤᱛᱤ ᱞᱤᱝᱜᱟᱢ᱾ ᱢᱮᱱᱫᱟᱭ ᱚᱠᱟ ᱟᱫᱷᱟᱨ ᱛᱮ, ᱚᱠᱟ ᱟᱫᱷᱟᱨ ᱨᱮ ᱥᱟᱵ ᱠᱟᱛᱮ ᱦᱚᱲ ᱩᱱᱤ ᱥᱨᱤᱥᱴᱤ ᱨᱮᱱ ᱢᱩᱞ ᱠᱟᱨᱚᱱ ᱡᱮ ᱱᱩᱭ ᱪᱟᱸᱫᱚ ᱠᱟᱱᱟ, ᱥᱤᱨᱡᱚᱱ ᱵᱟᱵᱟ ᱠᱟᱱᱟᱭ, ᱚᱸᱰᱮ ᱪᱟᱞᱟᱣ ᱥᱮᱴᱮᱨᱚᱜ ᱨᱮᱭᱟᱜ ᱟᱫᱷᱟᱨ ᱠᱚ ᱵᱮᱱᱟᱣ ᱠᱟᱜᱼᱟ, ᱚᱱᱟ ᱠᱚ ᱢᱮᱛᱟᱜ ᱠᱟᱱᱟ ᱞᱤᱝ᱾ ᱟᱨ ᱟᱵᱚ ᱦᱚᱲ ᱚᱱᱟ ᱟᱵᱚ ᱵᱚᱱ ᱮᱦᱚᱵ ᱠᱟᱫᱟ᱾ ᱢᱤᱫᱴᱮᱡ ᱥᱟᱵ ᱨᱮ ᱢᱤᱫᱴᱮᱡ ᱠᱤᱛᱟᱹᱵ ᱢᱮᱱᱟᱜᱼᱟ, ᱵᱮᱫ ᱠᱭᱟ ᱠᱟᱦᱛᱟ ᱦᱟᱭ᱾ अभिलाष साहब ᱚᱞ ᱠᱟᱜᱼᱟ, ᱩᱱᱤ ᱚᱞ ᱠᱟᱜᱼᱟ, ये जो लिंग उपासना है, ये मूर्ति बना करके जो उपासना करने की पद्धति है, ये आदिवासी ने प्रवृत्त किया है। ᱟᱫᱚ ᱟᱵᱚ ᱚᱱᱟ ᱵᱚᱱ ᱯᱨᱚᱵᱨᱤᱛ ᱠᱟᱜᱼᱟ᱾ ᱟᱨ ᱱᱤᱛᱚᱜ ᱟᱵᱚᱨᱮᱱ ᱩᱱᱠᱩ ᱠᱚ ᱱᱮᱛᱟ ᱠᱚᱠᱚ ᱢᱮᱱᱮᱫ ᱠᱟᱱᱟ ᱡᱮ ᱟᱵᱚ ᱫᱚ ᱥᱟᱨᱱᱟ ᱫᱷᱚᱨᱚᱢ ᱯᱨᱚᱠᱨᱤᱛᱤ ᱵᱚᱱ ᱯᱩᱡᱟᱹᱣᱟᱜ ᱠᱟᱱᱟ᱾ ᱯᱨᱚᱠᱨᱤᱛᱤ ᱟᱵᱚ ᱫᱤᱥᱚᱢ ᱨᱮ ᱪᱟᱨ ᱵᱮᱫ ᱦᱮᱱᱟᱜᱼᱟ, ᱪᱷᱚ ᱥᱟᱥᱛᱨ ᱦᱮᱱᱟᱜᱼᱟ ᱟᱨ 18 ᱯᱩᱨᱟᱱ ᱨᱮᱭᱟᱜ ᱯᱨᱚᱥᱤᱫᱷᱤ ᱦᱮᱱᱟᱜᱼᱟ᱾ ᱱᱚᱣᱟ ᱪᱷᱚ ᱥᱟᱥᱛᱨ ᱢᱚᱫᱽᱫᱷᱮ ᱨᱮ ᱢᱤᱫᱴᱮᱡ ᱥᱟᱝᱠᱷᱭᱚ ᱥᱟᱥᱛᱨ ᱦᱮᱱᱟᱜᱼᱟ, ᱢᱚᱦᱚᱨᱥᱤ ᱠᱟᱯᱤᱞᱮ ᱚᱞ ᱠᱟᱜᱼᱟ᱾ ᱩᱱᱤ ᱚᱞ ᱠᱟᱜᱼᱟ, प्रकृति और पुरुष दो चीजें हैं, प्रकृति पुरुष के लिए है, ना कि पुरुष प्रकृति के लिए है। ᱟᱵᱚ ᱞᱟᱹᱜᱤᱫ ᱠᱟᱱᱟ ᱱᱚᱣᱟ ᱯᱨᱚᱠᱨᱤᱛᱤ, ᱟᱵᱚ ᱩᱯᱵᱷᱳᱜᱽ ᱞᱟᱹᱜᱤᱫ ᱠᱟᱱᱟ ᱱᱚᱣᱟ ᱯᱨᱚᱠᱨᱤᱛᱤ᱾ ᱯᱨᱚᱠᱨᱤᱛᱤ ᱯᱩᱡᱟᱹ ᱞᱟᱹᱜᱤᱫ ᱵᱟᱝ ᱠᱟᱱᱟ᱾ प्रकृति की रक्षा करें आप और उससे आपको जो लाभ मिलेगा उसका आनंद लीजिए। ᱟᱫᱚ ᱟᱵᱚ ᱫᱚ ᱩᱞᱴᱟᱹ ᱜᱮᱵᱚᱱ ᱪᱟᱞᱟᱜ ᱠᱟᱱᱟ, ᱪᱷᱳᱴᱮ ᱵᱟᱭ ᱢᱮᱱᱮᱫ ᱠᱟᱱ ᱞᱮᱠᱟ᱾ ᱯᱨᱚᱠᱨᱤᱛᱤ ᱟᱢ ᱥᱚᱝᱨᱚᱠᱷᱚᱱ ᱢᱮ, ᱯᱨᱚᱠᱨᱤᱛᱤ ᱟᱢ ᱡᱚᱜᱟᱣ ᱫᱚᱦᱚᱭ ᱢᱮ᱾ ᱪᱮᱫᱟᱜ ᱯᱨᱚᱠᱨᱤᱛᱤ ᱠᱷᱚᱱ ᱟᱵᱚᱣᱟᱜ ᱥᱚᱢᱵᱚᱱᱫᱷ ᱟᱹᱫᱤᱠᱟᱞ ᱠᱷᱚᱱ ᱦᱮᱱᱟᱜᱼᱟ ᱦᱚᱲᱟᱜ᱾ ᱵᱤᱨ ᱵᱩᱨᱩ ᱨᱮ ᱜᱷᱮᱨᱟᱣ ᱫᱤᱥᱚᱢ ᱨᱮ ᱟᱵᱚ ᱛᱟᱦᱮᱱ ᱦᱚᱲ ᱠᱟᱱᱟ ᱵᱚᱱ᱾ ᱟᱫᱚ ᱚᱱᱟ ᱥᱚᱝᱨᱚᱠᱷᱚᱱ ᱢᱮ, ᱚᱱᱟ ᱡᱚᱜᱟᱣ ᱫᱚᱦᱚᱭ ᱢᱮ᱾ ᱟᱨ ᱯᱩᱡᱟᱹ ᱛᱮᱫᱚ ᱚᱱᱟ ᱫᱚ ᱵᱟᱝ ᱡᱚᱜᱟᱜᱼᱟ᱾ आपको बलवान बनना पड़ेगा, ताकतवर बनना पड़ेगा, ᱵᱟᱠᱷᱟᱡ ᱟᱢ ᱵᱤᱨᱮᱢ ᱨᱚᱦᱚᱭᱟ, ᱮᱴᱟᱜ ᱦᱚᱲ ᱠᱚ ᱢᱟᱜᱟ᱾ ᱤᱧ ᱧᱮᱞ ᱟᱠᱟᱫ ᱠᱚᱣᱟ, ᱟᱞᱮ ᱟᱹᱛᱩ ᱨᱮ 300 ᱵᱤᱜᱷᱟᱹ ᱨᱮ ᱡᱚᱢᱤ ᱚᱱᱟ ᱵᱤᱨ ᱛᱟᱦᱮᱸ ᱠᱟᱱᱟ᱾ ᱟᱨ ᱠᱚ ᱡᱚᱜᱟᱣ ᱫᱚᱦᱚᱭ ᱢᱮ, ᱟᱨ ᱧᱤᱫᱟᱹ ᱠᱚ ᱦᱤᱡᱩᱜᱼᱟ, ᱚᱠᱚᱭ ᱪᱚᱠᱚ ᱢᱟᱜ ᱤᱫᱤᱭᱟ᱾ अब क्या कर सकते हैं? ᱟᱞᱮ ᱥᱚᱢᱯᱚᱛᱤ ᱵᱟᱹᱱᱩᱜᱼᱟ, ᱛᱟᱠᱚᱛ ᱱᱟᱦᱤ ᱦᱮ᱾ ᱚᱱᱟ ᱞᱟᱹᱜᱤᱫ ᱛᱮ ᱟᱢ ᱵᱚᱞᱣᱟᱱ ᱵᱮᱱᱟᱜ ᱡᱟᱹᱨᱩᱲ ᱢᱮᱱᱟᱜᱼᱟ᱾ ᱚᱱᱟ ᱪᱟᱨᱵᱟᱠ ᱥᱤᱫᱷᱟᱱᱛ ᱨᱮ ᱢᱤᱫᱴᱮᱡ ᱥᱤᱫᱷᱟᱱᱛ ᱢᱮᱱᱟᱜᱼᱟ, ᱡᱤᱵᱚ ᱡᱤᱵᱚᱥᱭᱚ ᱵᱷᱳᱡᱚᱱᱚᱢ᱾ ᱱᱚᱣᱟ ᱫᱷᱟᱹᱨᱛᱤ ᱨᱮᱭᱟᱜ ᱱᱤᱭᱚᱢ ᱠᱟᱱᱟ, बलवान कमज़ोर को दबाता है। ᱟᱢ ᱧᱮᱞ ᱠᱚᱢ, ᱦᱟᱹᱠᱩ ᱱᱟᱦᱟᱜ ᱞᱟᱹᱴᱩ ᱯᱩᱠᱷᱨᱤ ᱨᱮ ᱦᱮᱱᱟᱜ ᱠᱚᱣᱟ, ᱞᱟᱹᱴᱩ ᱡᱚᱜ ᱚᱠᱚᱭ ᱦᱟᱹᱠᱩ ᱦᱮᱱᱟᱜ ᱠᱚᱣᱟ, ᱪᱷᱳᱴᱟ ᱢᱟᱪᱷᱞᱤ ᱠᱚ ᱠᱷᱟ ᱡᱟᱛᱟ ᱦᱮ᱾ ᱞᱟᱹᱴᱩ ᱞᱟᱹᱴᱩ ᱪᱮᱬᱮ ᱦᱮᱱᱟᱜ ᱠᱚᱣᱟ, ᱩᱱᱠᱩ ᱪᱤᱞᱤ ᱠᱚ ᱢᱮᱛᱟ ᱠᱚᱣᱟ, ᱟᱯᱠᱟ ᱦᱚᱲ ᱛᱮ ᱱᱟᱦᱟᱜ ᱪᱤᱞ ᱵᱟᱡ, ᱦᱚᱲ ᱛᱮᱧ ᱦᱤᱲᱤᱧ ᱠᱮᱫᱟ ᱱᱟᱦᱟᱜ᱾ ᱦᱮᱸ, ᱜᱤᱫᱤ ᱠᱩᱲᱤᱫ ᱠᱚ, ᱩᱱᱠᱩ ᱠᱚ ᱯᱟᱡᱷᱟᱲ ᱮᱢᱟᱱ ᱠᱚ, ᱩᱱᱠᱩ ᱠᱟᱹᱴᱤᱡ ᱪᱮᱬᱮ ᱠᱚ, ᱩᱱᱠᱩ ᱠᱚ ᱡᱷᱟᱯᱴᱟᱣ ᱠᱮᱫᱮᱭᱟ᱾ ᱱᱤᱭᱚᱢ ᱠᱟᱱᱟ᱾ ᱚᱱᱟᱛᱮ ᱥᱚᱵ ᱫᱤᱱ ᱤᱧ ᱢᱮᱱᱟ, अपनी योग्यता को बढ़ाइए, ᱟᱢᱟᱜ ᱛᱟᱠᱚᱛ ᱵᱟᱲᱦᱟᱣ ᱢᱮ᱾ ᱡᱟᱵ ᱫᱷᱟᱹᱵᱤᱡ ᱟᱢᱟᱜ ᱛᱟᱠᱚᱛ ᱵᱟᱢ ᱵᱟᱲᱦᱟᱣᱟ, ᱛᱟᱵ ᱫᱷᱟᱹᱵᱤᱡ ᱟᱢ ᱠᱚ ᱯᱟᱨᱮᱥᱟᱱ ᱢᱮᱭᱟ᱾ और आपको परेशान करते रहेगा और आप कुछ नहीं कर सकते। ᱟᱢᱟᱜ ᱥᱟᱢᱱᱮ ᱠᱷᱚᱡ ᱫᱤᱠᱩ ᱛᱮᱠᱚ ᱢᱮᱱ ᱞᱮᱠᱟ, ᱡᱳᱨᱩ ᱡᱟᱢᱤᱱ ᱡᱳᱨ ᱠᱟ, नहीं तो किसी और का। ᱢᱮᱱᱟᱠᱚ, ᱡᱳᱨᱩ और जमीन जोर का होता है, नहीं तो किसी और का हो जाएगा। ᱟᱵᱚᱣᱟᱜ ᱡᱟᱢᱤᱱ ᱦᱮᱱᱟᱜᱼᱟ, ᱟᱨ ᱟᱢ ᱨᱮᱱ ᱚᱲᱟᱜ ᱦᱚᱲ ᱦᱚᱸ ᱟᱢ ᱴᱷᱮᱱ ᱛᱟᱠᱚᱛ ᱦᱮᱱᱟᱜ ᱠᱷᱟᱡ, ᱛᱚᱵᱮ ᱚᱱᱟᱢ ᱨᱟᱠᱥᱟ ᱫᱟᱲᱮᱭᱟᱜᱼᱟ᱾ ᱵᱩᱫᱽᱫᱷᱤ ᱦᱮᱱᱟᱜ ᱠᱷᱟᱡ, ᱛᱟᱠᱚᱛ ᱦᱮᱱᱟᱜ ᱠᱷᱟᱡ, ᱵᱟᱠᱷᱟᱡ ᱫᱚ ᱠᱤᱥᱤ ᱚᱨ ᱠᱟ ᱦᱳ ᱡᱟᱭᱮᱜᱟ᱾ ᱟᱫᱚᱧ ᱢᱮᱱᱮᱫ ᱛᱟᱦᱮᱸᱫ, ᱯᱩᱨᱵᱚ ᱢᱤᱢᱟᱝᱥᱟ, ᱚᱠᱟ ᱫᱚ ᱠᱚᱨᱢᱠᱟᱱᱰ ᱠᱚ ᱢᱮᱛᱟᱣᱟᱜ ᱠᱟᱱᱟ, ᱛᱮᱦᱮᱧ ᱟᱵᱚ ᱵᱚᱱ ᱧᱮᱞᱮᱫ ᱠᱟᱱᱟ, ᱡᱮ ᱵᱮᱱᱟᱣ ᱠᱟᱜᱼᱟ ᱵᱚᱱ, ᱥᱮᱫᱟᱭ ᱥᱮᱨᱮᱧ ᱨᱮ, ᱛᱮᱦᱮᱧ ᱫᱚᱞᱮ ᱩᱢ ᱠᱟᱱᱟ ᱫᱩᱞᱫᱩᱞᱤ ᱯᱩᱠᱷᱨᱤ ᱨᱮ, ᱜᱟᱯᱟ ᱫᱚᱞᱮ ᱵᱚᱸᱜᱟ ᱫᱟᱨᱟᱦᱟᱨᱟ ᱪᱟᱛᱚᱢ ᱚᱲᱟᱜ ᱨᱮ᱾ ᱚᱱᱠᱟ ᱪᱟᱛᱚᱢ ᱢᱚᱱᱫᱤᱨ ᱨᱮᱢᱟ ᱚᱲᱟᱜ ᱨᱮᱵᱚᱱ ᱯᱩᱡᱟᱹᱜ ᱠᱟᱱᱟ ᱱᱤᱛ ᱦᱚᱸ᱾ ᱚᱱᱠᱟ ᱵᱟᱝᱞᱟ ᱚᱲᱟᱜ ᱛᱟᱦᱮᱱ ᱠᱷᱟᱡ ᱛᱚ ᱵᱟᱠᱚ ᱯᱩᱡᱟᱹᱜᱼᱟ ᱦᱚᱲ᱾ ᱚᱱᱟ ᱠᱚ ᱟᱵᱚ ᱴᱷᱮᱱ, ᱟᱵᱚ ᱵᱷᱟᱨᱚᱛ ᱫᱤᱥᱚᱢ ᱨᱮ ᱟᱹᱰᱤ ᱤᱛᱤᱦᱟᱥ ᱮᱢ ᱯᱟᱲᱦᱟᱣ ᱠᱷᱟᱡ ᱟᱹᱰᱤ ᱩᱛᱷᱟᱹᱞ ᱯᱩᱛᱷᱟᱹᱞ ᱦᱩᱭ ᱠᱟᱱᱟ᱾ ᱟᱵᱚ ᱠᱚ ᱥᱟᱥᱚᱱ ᱠᱮᱫ ᱵᱚᱱᱟ, ᱟᱨ ᱟᱵᱚ ᱚᱱᱟ ᱩᱠᱩ ᱩᱠᱩᱛᱮ ᱚᱱᱟ ᱪᱟᱛᱚᱢ ᱚᱲᱟᱜ ᱨᱮᱵᱚᱱ ᱯᱩᱡᱟᱹᱜ ᱠᱟᱱᱟ᱾ ᱢᱚᱱᱫᱤᱨ ᱨᱮ ᱵᱟᱵᱚᱱ ᱯᱩᱡᱟᱹ ᱫᱟᱲᱮᱭᱟᱜ ᱠᱟᱱ ᱛᱟᱦᱮᱸ, ᱚᱱᱟ ᱪᱟᱛᱚᱢ ᱚᱲᱟᱜ ᱵᱚᱱ ᱵᱮᱱᱟᱣ ᱠᱮᱫᱟ, ᱜᱷᱟᱨ ᱢᱮ ᱦᱤ ᱦᱟᱢ ᱯᱩᱡᱟ ᱠᱟᱨᱛᱮ ᱛᱷᱮ᱾ ᱤᱧ ᱯᱟᱹᱦᱤᱞ ᱵᱟᱪᱯᱟᱱ ᱨᱮᱧ ᱛᱟᱦᱮᱸ ᱠᱟᱱᱟ, ᱛᱚᱵᱮ ᱠᱚ ᱚᱱᱟ ᱟᱞᱮ ᱚᱲᱟᱜ ᱨᱮ ᱢᱤᱫ ᱫᱚᱢ ᱠᱚ ᱯᱩᱡᱟᱹ ᱞᱮᱱᱟ, ᱟᱹᱰᱤ ᱢᱩᱥᱠᱤᱞ ᱛᱮ ᱚᱱᱟ ᱦᱚᱸ᱾ ᱟᱨ ᱚᱱᱟᱨᱮ ᱟᱹᱰᱤ ᱵᱤᱫᱷᱤ ᱵᱤᱫᱷᱟᱱ ᱠᱮ ᱥᱟᱛ ᱡᱟᱵ ᱯᱩᱨᱵ ᱢᱤᱢᱟᱝᱥᱟ ᱥᱩᱛᱨᱚ ᱠᱚ ᱚᱞ ᱠᱮᱫᱟ, ᱢᱚᱦᱚᱨᱥᱤ ᱡᱚᱭᱢᱤᱱᱤ ᱚᱞ ᱠᱮᱫᱟ, ᱛᱚᱵᱮ ᱚᱱᱟᱨᱮ ᱩᱱᱠᱩ ᱵᱟᱵᱲᱮ ᱠᱚ ᱥᱮ ᱟᱨ ᱚᱱᱟ ᱨᱮᱱ ᱚᱱᱩᱭᱟᱭᱤ ᱠᱚ ᱚᱱᱟ ᱪᱮᱫ ᱞᱮᱠᱟ ᱛᱮᱠᱚ ᱵᱮᱣᱦᱟᱨᱟ, ᱚᱱᱟ ᱵᱮᱣᱦᱟᱨ ᱢᱚᱴᱮ ᱵᱟᱝ ᱛᱟᱦᱮᱸ ᱠᱟᱱᱟ᱾ ᱟᱨ ᱚᱱᱟ ᱞᱟᱹᱜᱩᱭ ᱞᱟᱹᱜᱤᱫ ᱛᱮ, ᱚᱱᱟᱨᱮ ᱵᱷᱟᱥᱭᱚ ᱚᱞ ᱞᱟᱹᱜᱤᱫ ᱛᱮ ᱢᱤᱫᱴᱮᱡ ᱢᱚᱦᱚᱨᱥᱤ ᱥᱚᱵᱚᱨ ᱚᱱᱟᱨᱮ ᱛᱤᱸᱜᱩᱭᱮᱱᱟ᱾ ᱟᱨ ᱩᱱᱤ ᱚᱱᱟ ᱚᱞ ᱞᱟᱹᱜᱤᱫ ᱛᱮ ᱩᱱᱤ ᱟᱹᱫᱤᱵᱟᱹᱥᱤᱭᱚ ᱠᱮ ᱵᱤᱪ ᱢᱮ ᱡᱟ ᱠᱟᱨᱠᱮ ᱚᱱᱟᱭ ᱪᱮᱫ ᱠᱮᱫᱟ, ᱟᱵᱚ ᱚᱱᱟ ᱵᱮᱣᱦᱟᱨ ᱨᱮᱵᱚᱱ ᱟᱹᱜᱩᱭᱮᱫ ᱛᱟᱦᱮᱸᱜᱼᱟ᱾ ᱟᱨ ᱚᱱᱟ ᱥᱟᱵᱚᱨ ᱵᱷᱟᱥᱭᱚ ᱚᱞ ᱠᱟᱜᱼᱟ᱾ ᱚᱱᱟ ᱥᱟᱵᱚᱨ ᱵᱷᱟᱥᱭᱚ ᱚᱱᱟᱨᱮᱢ ᱯᱟᱲᱦᱟᱣ ᱞᱮᱠᱷᱟᱡ ᱛᱚᱵᱮᱢ ᱧᱮᱞᱟ ᱟᱵᱚ ᱦᱚᱲ ᱪᱮᱫ ᱞᱮᱠᱟ ᱵᱚᱱ ᱵᱮᱣᱦᱟᱨ ᱮᱫᱟ᱾ ᱟᱫᱚ ᱚᱱᱟ ᱪᱮᱫ ᱞᱮᱠᱟ ᱵᱚᱱ ᱵᱮᱣᱦᱟᱨᱮᱫ ᱠᱟᱱᱟ? ᱟᱫᱚ ᱟᱵᱚ ᱡᱮᱭᱥᱮ ᱡᱟᱦᱮᱨ ᱵᱚᱱ ᱫᱟᱵ ᱮᱫᱟ, ᱡᱟᱦᱮᱨ ᱵᱚᱱ ᱫᱟᱵ ᱮᱫᱟ, ᱚᱱᱟ ᱪᱮᱫ ᱞᱮᱠᱟ ᱵᱚᱱ ᱫᱟᱵᱟ? ᱚᱱᱟ ᱵᱟᱪᱠᱚᱢ ᱠᱚ ᱜᱮᱫᱟ, ᱚᱱᱟ ᱨᱮᱦᱚᱸ ᱩᱱᱠᱩ ᱢᱚᱱᱛᱨᱚ ᱠᱚ ᱯᱟᱲᱦᱟᱣᱮᱫ ᱠᱟᱱᱟ, ᱵᱨᱤᱦᱤ ᱫᱮᱵ ᱥᱚᱫᱚᱱᱚᱢ ᱫᱟᱢᱤ ᱥᱚᱭᱚᱱᱚᱢ ᱛᱮ ᱥᱚᱫᱚᱱᱚᱢ ᱠᱨᱤᱬᱟᱢᱤ, ᱫᱟᱭᱮ ᱫᱮᱣᱛᱟ, ᱮᱭ ᱚᱱᱟ ᱵᱟᱪᱠᱚᱢ ᱟᱢᱤᱧ ᱜᱮᱫ ᱮᱫ ᱢᱮᱭᱟ, ᱤᱧ ᱫᱮᱣᱛᱟ ᱞᱟᱹᱜᱤᱫ ᱚᱲᱟᱜ ᱤᱧ ᱵᱮᱱᱟᱣ ᱞᱟᱹᱜᱤᱫ᱾ ᱟᱨ ᱚᱱᱟᱨᱮ 1 ᱴᱟᱠᱟ ᱯᱚᱭᱥᱟ ᱛᱮ ᱚᱱᱟ ᱠᱚ ᱱᱤᱢᱚᱱᱛᱨᱚᱱᱮᱫ ᱠᱟᱱᱟ, ᱚᱱᱟ ᱠᱚ ᱜᱮᱫ ᱮᱫᱟ, ᱚᱱᱟ ᱵᱨᱤᱦᱤ ᱠᱚ ᱢᱮᱛᱟᱣᱟᱜ ᱠᱟᱱᱟ, ᱵᱟᱨᱦᱤ᱾ ᱚᱱᱟ ᱵᱟᱨᱦᱤ ᱥᱚᱵᱫ ᱜᱮ ᱚᱱᱟ ᱵᱟᱨᱟᱦᱤ ᱵᱮᱱᱟᱣ ᱮᱱᱟ᱾ ᱚᱱᱟᱛᱮ ᱵᱟᱨᱟᱦᱤ ᱠᱚ ᱵᱮᱱᱟᱣ ᱮᱫᱟ ᱵᱟᱪᱠᱚᱢ ᱛᱮ, ᱯᱩᱨᱟᱱᱟ ᱡᱟᱢᱟᱱᱟ ᱨᱮ ᱵᱟᱨᱟᱦᱤ ᱠᱚ ᱵᱮᱱᱟᱣ ᱮᱫᱟ, ᱩᱥᱠᱳ ᱵᱟᱨᱦᱤ ᱠᱟᱦᱛᱮ ᱦᱮᱸ, ᱚᱱᱟ ᱵᱟᱨᱟᱦᱤ ᱥᱚᱵᱫ ᱵᱮᱱᱟᱣ ᱮᱱᱟ᱾ ᱟᱨ ᱱᱤᱛᱚᱜ ᱦᱚᱸ ᱟᱵᱚ ᱚᱱᱟ ᱡᱟᱦᱮᱨ ᱵᱚᱱ ᱫᱟᱵ ᱮᱫᱟ, ᱟᱨ ᱚᱱᱟ ᱵᱚᱱ ᱵᱟᱪᱠᱚᱢ ᱵᱚᱱ ᱟᱹᱜᱩᱭᱮᱫ ᱠᱟᱱᱟ, ᱟᱨ ᱚᱱᱟᱨᱮ ᱢᱤᱫᱴᱮᱡ ᱠᱚ ᱫᱟᱨ ᱢᱩᱥᱴᱤᱠᱟ ᱠᱚ ᱵᱮᱱᱟᱣᱮᱫ ᱠᱟᱱᱟ, ᱚᱱᱟ ᱜᱟᱹᱭ ᱠᱚ ᱵᱩᱨᱩᱢ ᱠᱚ ᱚᱱᱟ ᱤᱭᱟᱹ ᱞᱮᱠᱟ ᱚᱱᱟ ᱠᱚ ᱵᱩᱥᱩᱵ ᱠᱚ ᱚᱱᱟ ᱠᱚ ᱞᱟᱹᱴᱩᱢᱟ, ᱟᱨ ᱚᱱᱟ ᱠᱚ ᱛᱚᱞ ᱠᱟᱛᱮ ᱠᱚ ᱟᱠᱟ ᱠᱟᱜᱼᱟ᱾ ᱱᱚᱣᱟ ᱵᱮᱫ ᱨᱮ ᱵᱚᱨᱱᱚᱱ ᱢᱮᱱᱟᱜᱼᱟ ᱱᱚᱣᱟ ᱨᱮᱭᱟᱜ᱾ ᱟᱨ ᱚᱱᱟ ᱠᱚ ᱯᱩᱡᱟᱹᱭᱮᱫ ᱠᱟᱱᱟ, ᱢᱟᱹᱡᱷᱤ ᱦᱟᱲᱟᱢ ᱵᱚᱜᱚᱞ ᱨᱮ ᱢᱤᱫᱴᱮᱡ ᱜᱟᱫᱽᱞᱟ ᱠᱚ ᱞᱟᱭᱟ, ᱚᱱᱟ ᱨᱮᱭᱟᱜ ᱦᱚᱸ ᱵᱚᱨᱱᱚᱱ ᱢᱮᱱᱟᱜᱼᱟ᱾ ᱟᱨ ᱚᱱᱟᱢ ᱡᱟᱦᱮᱨᱮᱢ ᱫᱟᱵ ᱫᱟ, ᱩᱱ ᱡᱚᱠᱷᱟᱢ ᱨᱟᱪᱟ ᱛᱮ ᱞᱮᱠᱟᱢ ᱛᱷᱚ ᱞᱮᱠᱷᱟᱱ, ᱚᱱᱟᱢ ᱚᱯᱚᱵᱤᱛᱨᱚ ᱞᱮᱱᱠᱷᱟᱱ, ᱟᱨ ᱰᱟᱹᱵᱽᱨᱟᱹ ᱫᱚᱲᱦᱟᱜ ᱢᱮ, ᱟᱨ ᱚᱱᱟ ᱢᱚᱱᱛᱨᱚ ᱛᱮ, ᱚᱱᱟ ᱵᱤᱫᱷᱤ ᱵᱤᱫᱷᱟᱱ ᱛᱮ ᱚᱱᱟ ᱯᱩᱡᱟᱹᱭ ᱢᱮ᱾ ᱞᱮᱠᱤᱱ ᱟᱵᱚ ᱚᱱᱟ ᱱᱤᱛᱚᱜ ᱵᱚᱱ ᱦᱤᱲᱤᱧ ᱠᱮᱫᱟ᱾ ᱟᱨᱦᱚᱸ ᱩᱱᱠᱩ ᱠᱚ ᱦᱚᱲ ᱠᱚ ᱯᱩᱡᱟᱹᱭᱟ ᱚᱲᱟᱜ ᱨᱮ, ᱟᱨ ᱚᱱᱟ ᱪᱟᱣᱞᱮ ᱠᱚ ᱦᱩᱲᱩᱝᱟ, ᱚᱱᱟ ᱨᱮᱦᱚᱸ ᱩᱱᱠᱩ ᱠᱚ ᱨᱤᱱ ᱟᱦᱩᱣᱟᱱᱛᱤ, ᱨᱤᱱ ᱯᱨᱚᱠᱪᱷᱟᱛᱤ, ᱚᱱᱟ ᱨᱮ ᱢᱚᱱᱛᱨ ᱦᱮᱱᱟᱜᱼᱟ᱾ ᱢᱚᱛᱞᱚᱵ ᱚᱱᱟ ᱪᱟᱣᱞᱮ ᱠᱳᱭ ᱫᱩᱥᱨᱟ ᱵᱤᱫᱷᱤ ᱵᱟᱹᱱᱩᱜᱼᱟ, ᱚᱱᱟ ᱠᱚ ᱢᱮᱛᱟᱜᱼᱟ ᱯᱚᱨᱤᱥᱚᱝᱠᱷᱟ ᱵᱤᱫᱷᱤ᱾ ᱚᱱᱟ ᱯᱚᱨᱤᱢᱟᱱ ᱥᱟᱞ ᱠᱚ ᱢᱮᱛᱟᱜᱼᱟ ᱯᱚᱨᱤᱥᱚᱝᱠᱷᱟ ᱵᱤᱫᱷᱤ᱾ ᱛᱚ ᱚᱱᱟ ᱟᱭᱢᱟ ᱚᱱᱟ ᱩᱯᱟᱹᱭ ᱛᱮ ᱚᱱᱟ ᱪᱟᱣᱞᱮ ᱦᱩᱲᱩ ᱠᱷᱚᱱ ᱟᱞᱟᱜᱽ ᱫᱟᱲᱮᱭᱟᱜ ᱠᱟᱱᱟ᱾ ᱞᱮᱠᱤᱱ ᱟᱯᱠᱳ ᱯᱩᱡᱟ ᱠᱟᱨᱱᱟ ᱦᱟᱭ ᱛᱚ ᱤᱥᱤ ᱵᱤᱫᱷᱤ ᱛᱮ ᱠᱟᱨᱱᱟ ᱦᱟᱭ, ᱡᱮ ᱩᱠᱷᱟᱹᱲ ᱨᱮ, ᱩᱠᱷᱩᱲ, ᱪᱮᱫ ᱠᱚ ᱢᱮᱛᱟᱜᱼᱟ ᱦᱚᱲ ᱛᱮ? ᱩᱠᱷᱩᱲ᱾ ᱩᱠᱷᱩᱲ ᱨᱮ ᱚᱱᱟ ᱤᱭᱟᱹᱛᱮ, ᱩᱯᱚᱨ ᱣᱟᱞᱟ ᱠᱭᱟ ᱵᱚᱞᱛᱟ ᱦᱟᱭ ᱩᱥᱠᱳ? ᱥᱟᱢᱟ᱾ ᱦᱳᱭ, ᱥᱟᱢᱟ ᱥᱮ ᱥᱟᱢᱤ ᱪᱮᱫ ᱚᱱᱟ, ᱚᱱᱟᱛᱮ ᱦᱩᱲᱩᱝ ᱢᱮ᱾ ᱚᱱᱟ ᱵᱤᱫᱷᱤ ᱛᱮᱜᱮ ᱟᱢ ᱚᱱᱟᱢ ᱪᱟᱣᱞᱮᱢ ᱵᱮᱱᱟᱣ ᱫᱟᱲᱮᱭᱟᱜᱼᱟ᱾ ᱛᱩᱠ ᱠᱚ ᱢᱮᱛᱟᱜᱼᱟ, ᱛᱩᱠ, ᱤᱧ ᱱᱤᱛᱚᱜ ᱤᱧ ᱫᱤᱥᱟᱹ ᱧᱟᱢ ᱠᱮᱫᱟ᱾ ᱟᱨ ᱚᱱᱟ ᱛᱮᱜᱮ ᱤᱭᱟᱹᱭ ᱢᱮ, ᱟᱨ ᱚᱱᱟᱨᱮ ᱫᱟᱜ ᱠᱚ ᱪᱷᱤᱴᱟᱹᱣᱟ, ᱚᱱᱟ ᱠᱚ ᱢᱮᱛᱟᱜᱼᱟ ᱵᱤᱨᱤᱱ ᱯᱨᱚᱠᱪᱷᱟᱛᱤ, ᱚᱱᱟ ᱟᱢ ᱪᱷᱤᱴᱟᱹᱣᱟᱜ ᱢᱮ᱾ ᱚᱱᱟ ᱪᱮᱫ ᱦᱩᱭᱩᱜ ᱠᱟᱱᱟ? ᱠᱭᱟ ᱦᱳᱜᱟ? ᱤᱱᱠᱟ ᱛᱮᱜᱮᱢ ᱯᱩᱡᱟᱹ ᱠᱮᱭᱟ, ᱞᱮᱠᱤᱱ ᱵᱟᱝ, ᱚᱱᱟ ᱠᱚ ᱢᱮᱛᱟᱜᱼᱟ ᱢᱤᱫᱴᱮᱡ ᱚᱫᱨᱤᱥᱴ ᱵᱮᱱᱟᱜ ᱠᱟᱱᱟ᱾ ᱚᱱᱟᱛᱮ ᱯᱩᱱᱱᱤ ᱦᱩᱭᱩᱜᱚᱜ ᱠᱟᱱᱟ᱾ ᱟᱨ ᱚᱠᱟ ᱵᱚᱱ ᱯᱩᱡᱟᱹᱭᱮᱫ ᱠᱟᱱᱟ, ᱟᱵᱚ ᱡᱮᱭᱥᱮ ᱚᱲᱟᱜ ᱨᱮᱵᱚᱱ ᱯᱩᱡᱟᱹᱭᱮᱫᱟ, ᱚᱱᱟ ᱨᱮ ᱵᱚᱱ ᱟᱵᱚ ᱩᱱᱠᱩ ᱪᱤᱞᱤ ᱠᱚᱵᱚᱱ ᱯᱩᱡᱟᱹᱭᱮᱫ ᱠᱚᱣᱟ, ᱩᱱᱠᱩ ᱵᱚᱱ ᱛᱚᱞᱮᱫ ᱠᱚᱣᱟ᱾ ᱚᱱᱟ ᱠᱚ ᱢᱮᱱᱟ ᱭᱩᱯ ᱱᱤᱭᱳᱡᱚᱱ ᱠᱚ ᱢᱮᱛᱟᱣᱟᱜ ᱠᱟᱱᱟ ᱚᱱᱟ ᱵᱮᱫ ᱨᱮ᱾ ᱭᱩᱯ ᱱᱤᱭᱳᱡᱚᱱ, ᱭᱩᱯ ᱢᱚᱛᱞᱚᱵ ᱠᱷᱩᱱᱴᱤ, ᱟᱨ ᱚᱱᱟ ᱱᱤᱭᱳᱡᱚᱱ ᱠᱮᱥᱮ ᱠᱮᱥᱮ ᱩᱥᱠᱳ ᱜᱟᱲᱱᱟ᱾ ᱩᱯᱟᱠᱨᱚᱱ ᱥᱚᱝᱥᱠᱟᱨ, ᱚᱱᱟ ᱨᱮ ᱢᱮᱱᱟᱜᱼᱟ, ᱩᱯᱟᱠᱨᱚᱱ ᱥᱚᱝᱥᱠᱟᱨ ᱠᱚ ᱢᱮᱱ ᱠᱟᱜᱼᱟ, ᱚᱱᱟ ᱨᱮᱭᱟᱜ ᱦᱚᱸ ᱢᱚᱱᱛᱨᱚ ᱦᱮᱱᱟᱜᱼᱟ᱾ ᱚᱠᱟ ᱵᱚᱱ ᱟᱵᱚ ᱩᱱᱠᱩ ᱵᱚᱱ ᱫᱟᱜ ᱵᱚᱱ ᱛᱮᱵᱚᱱ ᱪᱷᱤᱴᱠᱟᱹᱣ ᱠᱚ ᱠᱟᱱᱟ, ᱚᱱᱟ ᱩᱯᱟᱠᱨᱚᱱ ᱠᱚ ᱢᱮᱛᱟᱜ ᱠᱟᱱᱟ᱾ ᱟᱨ ᱥᱤᱸᱫᱩᱨ ᱚᱠᱟ ᱠᱟᱱᱟ ᱚᱱᱟ ᱦᱚᱸ, ᱟᱨ ᱚᱱᱟ ᱵᱚᱱ ᱯᱚᱨᱤᱠᱨᱢᱟᱭᱮᱫ ᱠᱟᱱᱟ, ᱚᱱᱟ ᱯᱚᱨᱤᱠᱨᱢᱟ ᱨᱮᱭᱟᱜ ᱦᱚᱸ ᱚᱱᱟ ᱢᱮᱱᱟᱜᱼᱟ, ᱵᱤᱫᱷᱤ ᱦᱮᱱᱟᱜᱼᱟ, ᱠᱮᱥᱮ ᱠᱮᱥᱮ ᱠᱟᱨᱱᱟ᱾ ᱟᱨ ᱚᱱᱟ ᱟᱵᱚ ᱦᱚᱲ ᱵᱚᱱ ᱚᱱᱟ ᱵᱚᱱ ᱵᱮᱣᱦᱟᱨ ᱨᱮᱵᱚᱱ ᱟᱹᱜᱩᱭᱮᱫ ᱠᱟᱱ ᱛᱟᱦᱮᱸᱜᱼᱟ᱾ ᱱᱤᱛ ᱦᱚᱸ ᱤᱧ ᱡᱚᱵ ᱵᱟᱪᱯᱚᱱ ᱨᱮ ᱛᱟᱦᱮᱸ ᱠᱟᱱᱟ, ᱢᱤᱫ ᱫᱚᱢ ᱠᱚ ᱯᱩᱡᱟᱹ ᱞᱮᱱᱟ ᱟᱞᱮ ᱚᱲᱟᱜ ᱨᱮ, ᱚᱱᱟ ᱦᱟᱨᱮᱠ ᱪᱤᱡᱽ ᱚᱱᱟ ᱧᱮᱞ ᱠᱟᱫᱟ, ᱪᱮᱫ ᱞᱮᱠᱟ ᱵᱚᱱ ᱵᱤᱫᱟ, ᱚᱠᱟᱴᱟᱜ ᱵᱚᱱ ᱞᱟᱦᱟᱭᱟ, ᱚᱠᱟᱴᱟᱜ ᱵᱚᱱ ᱛᱟᱭᱱᱚᱢᱮᱭᱟ, ᱚᱠᱟᱴᱟᱜ ᱚᱠᱟ ᱥᱮᱫ ᱨᱮᱵᱚᱱ, ᱪᱮᱫ ᱞᱮᱠᱟ ᱵᱚᱱ ᱦᱟᱹᱨᱩᱵᱮᱭᱟ, ᱮᱠ ᱮᱠ ᱪᱤᱡᱽ ᱨᱮᱭᱟᱜ ᱦᱮᱱᱟᱜᱼᱟ᱾ ᱟᱨ ᱱᱚᱣᱟ ᱩᱱᱤ ᱢᱚᱦᱚᱨᱥᱤ ᱥᱟᱵᱚᱨ ᱚᱱᱟ ᱦᱚᱲ ᱛᱟᱞᱟᱨᱮ ᱪᱟᱞᱟᱣᱱᱟ, ᱟᱨ ᱩᱱᱤ ᱚᱱᱟᱭ ᱧᱮᱞ ᱠᱮᱫᱟ, ᱟᱨ ᱩᱱᱤ ᱟᱫᱷᱟᱨᱮ ᱧᱟᱢ ᱠᱮᱫᱟ᱾ ᱟᱨ ᱚᱱᱟᱛᱮ ᱢᱤᱢᱟᱝᱥᱟ ᱥᱟᱥᱛᱨ ᱨᱮ ᱡᱮ 80,000 ᱢᱚᱱᱛᱨ ᱦᱮᱱᱟᱜᱼᱟ, ᱚᱱᱟᱨᱮ ᱵᱷᱟᱥᱭᱚ ᱚᱞ ᱠᱟᱫᱟ ᱩᱱᱤ ᱥᱚᱵᱚᱨ ᱢᱚᱦᱚᱨᱥᱤ᱾ ᱟᱨ ᱚᱱᱟ ᱱᱤᱛᱚᱜ ᱟᱞᱮ ᱞᱮ ᱯᱟᱲᱦᱟᱜ ᱠᱟᱱᱟ, ᱱᱤᱛᱚᱜ ᱚᱱᱟᱜᱮ ᱟᱫᱷᱟᱨ ᱵᱮᱱᱟᱣ ᱠᱟᱛᱮ ᱯᱟᱲᱦᱟᱜ ᱠᱟᱱᱟ ᱩᱱᱠᱩ᱾ ᱞᱮᱠᱤᱱ ᱟᱵᱚ ᱚᱱᱟ ᱵᱚᱱ ᱦᱤᱲᱤᱧ ᱠᱮᱫᱟ ᱵᱚᱱ, ᱟᱵᱚ ᱵᱚᱱ ᱦᱤᱲᱤᱧ ᱠᱮᱫᱟ᱾ ᱚᱱᱟ ᱜᱮ ᱢᱮᱱᱟᱜᱼᱟ ᱟᱵᱚᱣᱟᱜ ᱟᱹᱫᱤᱵᱟᱹᱥᱤ, ᱚᱱᱟ ᱵᱮᱫ ᱫᱷᱚᱨᱚᱢ ᱨᱮᱱ ᱟᱫᱷᱟᱨ ᱠᱟᱱᱟ ᱵᱚᱱ, ᱞᱮᱠᱤᱱ ᱟᱵᱚ ᱛᱚ ᱟᱵᱚ ᱜᱮᱵᱚᱱ ᱟᱫ ᱠᱟᱱᱟ ᱟᱯᱱᱮ ᱟᱯᱱᱮ᱾ ᱟᱫᱚ ᱟᱵᱚ ᱴᱷᱮᱱ ᱚᱱᱟ ᱵᱤᱫᱷᱤ ᱵᱤᱫᱷᱟᱱ ᱛᱟᱦᱮᱸ ᱠᱟᱱᱟ, ᱱᱤᱛ ᱦᱚᱸ ᱡᱟᱦᱟᱸᱭ ᱠᱚ ᱵᱟᱰᱟᱭ ᱠᱟᱱᱟ ᱩᱱᱠᱩ ᱵᱤᱫᱷᱤ ᱵᱤᱫᱷᱟᱱ ᱠᱚ ᱠᱟᱹᱢᱤᱭᱮᱫ ᱠᱟᱱᱟ᱾ ᱞᱮᱠᱤᱱ ᱟᱵᱚ ᱱᱤᱛᱚᱜ ᱦᱩᱥᱤᱭᱟᱹᱨ ᱦᱚᱲ ᱥᱮ ᱞᱮᱞᱦᱟ ᱦᱚᱲ ᱢᱟ ᱵᱟᱵᱚᱱ ᱵᱟᱰᱟᱭᱟ᱾ ᱦᱩᱥᱤᱭᱟᱹᱨ ᱦᱚᱲ ᱦᱚᱸ ᱟᱢ ᱚᱠᱟᱢ ᱯᱟᱲᱦᱟᱣ ᱮᱱᱟ, ᱟᱵᱚ ᱦᱚᱲ ᱴᱷᱮᱱ ᱠᱚᱢᱡᱳᱨᱤ ᱥᱚᱵᱥᱮ ᱵᱟᱹᱲᱤ ᱦᱮᱱᱟᱜᱼᱟ᱾ ᱡᱟᱦᱟᱸᱭ ᱜᱮ ᱱᱟᱢ ᱰᱟᱠ ᱦᱚᱲᱮ ᱵᱮᱱᱟᱣ ᱠᱟᱱᱟ, ᱦᱩᱥᱤᱭᱟᱹᱨ ᱦᱚᱲ, ᱵᱤᱫᱽᱣᱟᱱ ᱦᱚᱲ ᱦᱮᱱᱟᱭᱟ, ᱡᱟᱦᱟᱱᱟᱜ ᱪᱮᱫ ᱜᱮ ᱚᱞ ᱫᱚᱦᱚ ᱠᱮᱫᱟᱭ, ᱛᱚᱵᱮ ᱚᱱᱟ ᱚᱞ ᱫᱚᱦᱚᱣᱟᱜ ᱫᱚ ᱟᱵᱚ ᱫᱚ ᱵᱟᱵᱚᱱ ᱫᱚᱦᱲᱟᱭᱟ᱾ ᱡᱟᱦᱟᱸᱭ ᱜᱮ ᱢᱟᱱ ᱞᱮ ᱵᱤᱫᱽᱣᱟᱱ ᱦᱚᱲ, ᱡᱮᱭᱥᱮ ᱱᱩᱱᱠᱩ ᱥᱚᱨᱮᱱ ᱥᱮ ᱨᱮᱦᱮᱫ ᱨᱟᱱ ᱯᱩᱛᱷᱤ ᱛᱟᱦᱮᱸ ᱠᱟᱱ ᱛᱟᱭᱟ, ᱚᱱᱟ ᱨᱮᱦᱮᱫ ᱨᱟᱱ ᱯᱩᱛᱷᱤᱢ ᱧᱟᱢᱟ ᱱᱤᱛᱚᱜ? ᱡᱚ ᱵᱷᱤ ᱛᱷᱚᱲᱟ ᱵᱚᱦᱩᱛ ᱮᱢ ᱵᱟᱰᱟᱭᱟ, ᱟᱢ ᱛᱮᱢ ᱟᱵᱤᱥᱠᱟᱨ ᱠᱮᱫᱟ, ᱟᱢ ᱛᱮᱢ ᱚᱞ ᱠᱮᱫᱟ᱾ ᱩᱱᱤ ᱚᱠᱚᱭ ᱞᱟᱦᱟᱨᱮ ᱚᱞ ᱫᱚᱦᱚ ᱟᱠᱟᱫ, ᱟᱜᱟᱨ ᱡᱟᱹᱥᱛᱤᱢ ᱵᱟᱰᱟᱭ ᱠᱷᱟᱱ, ᱚᱱᱟ ᱨᱮ ᱵᱟᱨᱭᱟ ᱯᱮᱭᱟ ᱡᱚᱲᱟᱣ ᱢᱮ, ᱛᱚ ᱚᱱᱟ ᱵᱤᱥᱛᱟᱨ ᱦᱚᱵᱟ ᱠᱤ ᱱᱟᱦᱤ? ᱚᱱᱟ ᱵᱟᱲᱦᱟᱜᱼᱟ᱾ ᱟᱫᱚ ᱟᱢ ᱫᱚ ᱢᱮᱱᱟ, ᱩᱱᱤᱭᱟᱜ ᱧᱩᱛᱩᱢ ᱦᱤᱡᱩᱜᱼᱟ, ᱧᱩᱛᱩᱢ ᱪᱤᱠᱟᱹᱧ, ᱩᱱᱤᱭᱟᱜ ᱫᱚ ᱪᱮᱫᱟᱜ ᱮᱢ ᱚᱞ ᱫᱚᱦᱚᱭ ᱛᱟᱭᱟ, ᱤᱧ ᱛᱮᱧ ᱚᱞᱟ᱾ ᱮᱭᱥᱮ ᱱᱟᱦᱤ ᱦᱳᱛᱟ ᱦᱟᱭ᱾ ᱟᱢ ᱧᱮᱞ ᱢᱮ, ᱚᱱᱟ ᱢᱤᱫᱴᱮᱡ ᱜᱤᱛᱟ ᱜᱮ ᱵᱷᱟᱜᱽᱣᱟᱱ ᱠᱨᱤᱥᱱᱚ ᱱᱟᱭ ᱢᱚᱦᱟᱵᱷᱟᱨᱚᱛ ᱨᱮ ᱢᱮᱱᱟᱜᱼᱟ, ᱚᱱᱟᱜᱮ 1000 ᱠᱷᱚᱱ ᱡᱟᱹᱥᱛᱤ ᱚᱱᱟ ᱨᱮ ᱴᱤᱠᱟ ᱦᱮᱱᱟᱜᱼᱟ᱾ ᱚᱱᱟ ᱠᱚ ᱚᱞ ᱟᱠᱟᱫ, ᱩᱱᱠᱩ ᱠᱚ ᱚᱞ ᱵᱟᱲᱦᱟᱣ ᱟᱠᱟᱫᱟ ᱠᱚ, ᱡᱮ ᱦᱟᱸ, ᱭᱮ ᱮᱭᱥᱮ ᱦᱳ ᱥᱟᱠᱛᱟ ᱦᱟᱭ, ᱦᱟᱸ, ᱮᱭᱥᱮ ᱦᱳ ᱥᱟᱠᱛᱟ ᱦᱟᱭ᱾ ᱡᱮᱭᱥᱮ ᱚᱱᱟ ᱵᱮᱫ ᱨᱮᱜᱮ ᱟᱭᱢᱟ ᱟᱭᱢᱟ ᱴᱤᱠᱟ ᱦᱮᱱᱟᱜᱼᱟ᱾ ᱥᱟᱝᱠᱷ ᱨᱮ, ᱱᱭᱟᱭ ᱨᱮ, ᱥᱟᱱᱟᱢ ᱨᱮ ᱟᱭᱢᱟ ᱟᱭᱢᱟ ᱠᱚ ᱚᱱᱟ ᱠᱚ ᱴᱤᱠᱟ ᱟᱠᱟᱫᱼᱟ᱾ ᱥᱩᱛᱨᱟ ᱛᱮᱢᱟ ᱢᱤᱫᱴᱮᱡ ᱜᱮᱭᱟ, ᱩᱱᱠᱩ ᱠᱚ ᱚᱱᱟ ᱠᱚ ᱱᱟᱢ ᱰᱟᱠ ᱠᱮᱫᱟ ᱠᱚ᱾ ᱞᱮᱠᱤᱱ ᱟᱵᱚ ᱦᱚᱲ ᱴᱷᱮᱱ ᱚᱱᱟ ᱵᱟᱹᱱᱩᱜᱼᱟ᱾ ᱡᱟᱦᱟᱸᱭ ᱜᱮ ᱢᱤᱫᱴᱮᱡ ᱵᱤᱫᱽᱣᱟᱱᱮ ᱚᱞ ᱠᱮᱫ ᱠᱷᱟᱡ, ᱩᱱᱤ ᱫᱚ ᱟᱢ ᱫᱚᱢ ᱦᱤᱲᱤᱧ ᱠᱮᱫᱮᱭᱟ, ᱟᱨᱦᱚᱸ ᱱᱟᱣᱟ ᱛᱮ ᱮᱴᱟᱜ ᱠᱟᱛᱮᱢ ᱚᱞᱟ᱾ ᱴᱤᱠᱟ ᱢᱚᱛᱞᱚᱵ ᱦᱩᱭᱩᱜ ᱠᱟᱱᱟ, ᱚᱱᱟ ᱚᱠᱟᱭ ᱚᱞ ᱟᱠᱟᱫ, ᱚᱱᱟ ᱨᱮᱭᱟᱜ ᱪᱚᱦᱩᱢᱩᱠᱷᱤ ᱟᱭᱢᱟ ᱟᱭᱢᱟ ᱚᱨᱛᱷ ᱵᱚᱫᱚᱞ ᱠᱟᱱᱟ᱾ ᱚᱱᱟ ᱨᱮ ᱚᱨᱛᱷ ᱞᱟᱜᱟᱣ, ᱟᱭᱢᱟ ᱛᱚᱨᱦ ᱛᱮ ᱞᱟᱜᱟᱣ ᱢᱮ, ᱡᱮ ᱱᱩᱭ ᱱᱚᱣᱟᱭ ᱚᱞ ᱠᱟᱜᱼᱟ, ᱤᱥᱠᱟ ᱢᱚᱛᱞᱚᱵ ᱠᱭᱟ ᱦᱳᱛᱟ ᱦᱟᱭ, ᱪᱮᱫᱟᱜ ᱮ ᱚᱞ ᱠᱟᱜᱼᱟ, ᱱᱚᱣᱟ ᱨᱮ ᱚᱨᱛᱷ ᱪᱮᱫ ᱞᱮᱠᱟᱛᱮᱢ ᱞᱟᱜᱟᱣ ᱫᱟᱲᱮᱭᱟᱜ ᱠᱟᱱᱟ, ᱭᱟ ᱤᱥᱠᱳ ᱤᱥ ᱛᱚᱨᱦ ᱥᱮ ᱚᱨᱛᱷ ᱠᱤᱭᱟ ᱡᱟ ᱥᱟᱠᱛᱟ ᱦᱟᱭ, ᱚᱱᱟ ᱨᱮᱭᱟᱜ ᱵᱤᱥᱛᱟᱨ᱾ ᱟᱫᱚ ᱟᱵᱚ ᱫᱚ ᱟᱵᱚᱨᱮᱱ ᱜᱮ ᱯᱩᱨᱵᱚᱡᱽ ᱚᱠᱟ ᱠᱚ ᱚᱞ ᱟᱠᱟᱫ, ᱚᱱᱟ ᱨᱮ ᱠᱳᱭ ᱪᱤᱱᱛᱟᱹᱱ ᱢᱟᱱᱟᱱ ᱵᱟᱵᱚᱱ ᱫᱚᱦᱚᱭᱮᱫ ᱠᱟᱱᱟ᱾ ᱟᱨ ᱚᱱᱟ ᱫᱚ ᱟᱵᱚ, ᱚᱱᱟ ᱫᱚ ᱟᱫ ᱪᱟᱞᱟᱣ ᱮᱱᱟ᱾ ᱟᱨ ᱩᱱᱠᱩ ᱴᱷᱮᱡ ᱚᱱᱟᱛᱮ 9 ᱠᱚ 90 ᱵᱟᱱᱟᱱᱮ ᱠᱤ ᱠᱟᱞᱟ ᱩᱥᱠᱮ ᱯᱟᱥ ᱦᱟᱭ ᱟᱨ 100 ᱠᱚ 0 ᱵᱟᱱᱟᱱᱮ ᱠᱤ ᱠᱟᱞᱟ ᱦᱟᱢᱟᱨᱮ ᱯᱟᱥ ᱦᱟᱭ᱾ ᱟᱢ ᱫᱚ 100 ᱠᱷᱚᱱ 0ᱟ ᱟᱨ ᱩᱱᱤ 9 ᱠᱚ 90 ᱵᱟᱱᱟ ᱫᱮ ᱨᱟᱦᱟ᱾ ᱟᱫᱚ ᱛᱟᱭᱱᱚᱢᱚᱜ ᱜᱮᱭᱟᱢ ᱥᱟᱵᱷᱟᱵᱤᱠ᱾ ᱢᱤᱫ ᱫᱚ ᱢᱟᱱᱤᱭᱟᱨᱯᱩᱨ ᱟᱥᱨᱚᱢ ᱨᱮ 2011 ᱨᱮ ᱢᱚᱦᱚᱨᱥᱤ ᱥᱟᱭ ᱥᱣᱟᱢᱤᱡᱤ ᱢᱟᱦᱟᱨᱟᱡᱟᱜ ᱦᱚᱲᱢᱚ ᱡᱚᱵ ᱪᱷᱩᱴᱟᱹᱣ ᱮᱱ ᱛᱟᱭᱟ, ᱛᱚ ᱯᱚᱛᱨᱚᱠᱟᱨ ᱠᱚ ᱦᱮᱡ ᱮᱱᱟ᱾ ᱟᱨ ᱢᱤᱫᱴᱮᱡ ᱵᱟᱫᱷᱩ ᱵᱟᱭ ᱛᱟᱦᱮᱱᱟ, ᱤᱧ ᱦᱚᱸ ᱥᱟᱭᱤᱰ ᱨᱮᱧ ᱛᱟᱦᱮᱸ ᱠᱟᱱᱟ᱾ ᱟᱫᱚ ᱩᱱᱠᱩ ᱵᱟᱵᱟᱡᱤ ᱠᱚ ᱟᱹᱜᱩ ᱠᱮᱫᱮᱭᱟ, ᱟᱫᱚ ये संथाली में प्रवचन करते हैं और संथाल लोगों को सत्संगी बनाते हैं। ᱟᱫᱚ ᱠᱩᱞᱤᱭᱮᱫᱮ ᱠᱟᱱᱟ, आप कितने लोगों को बनाए? ᱟᱫᱚ ᱦᱚᱲ ᱦᱚᱯᱚᱱᱟᱜ ᱢᱚᱱᱮ गलत नहीं बोलता है वो। ᱟᱫᱚ ᱢᱮᱱᱫᱟ, वो ज़्यादा से ज़्यादा 1000 होगा, और क्या होगा? ᱚᱞ ᱠᱮᱫ ᱛᱟᱭᱟ ᱠᱚ 1000᱾ ᱟᱨ ᱢᱤᱫᱴᱮᱡ ᱵᱟᱝᱜᱟᱞᱤ ᱵᱟᱵᱟᱡᱤ ᱛᱟᱦᱮᱸ ᱠᱟᱱᱟ, ᱵᱟᱝᱜᱟᱞᱤ ᱫᱚ ᱵᱟᱝ ᱠᱟᱱᱟ, ᱵᱟᱝᱞᱟ ᱛᱮ ᱨᱚᱲ ᱛᱟᱦᱮᱸ᱾ ᱟᱫᱚ ᱠᱚ ᱢᱮᱛᱟᱭ ᱠᱟᱱᱟ, आपने कितना बनाया? ᱩᱱᱤ ᱢᱮᱛᱟᱭ ᱠᱟᱱᱟ, ᱤᱭᱟᱹ ᱢᱤᱫᱴᱮᱡ ᱵᱟᱵᱟᱡᱤ ᱪᱟᱞᱟᱣ ᱮᱱᱟ, बाबा ये भी बांग्ला में करते हैं, इनसे भी पूछिए ना कितना। ᱟᱫᱚ ᱢᱮᱛᱟᱭ ᱠᱟᱱᱟ, आपने कितने बंगाली लोगों को सत्संगी बनाया? ᱟᱫᱚ ᱢᱮᱱᱫᱟ, 3 लाख से ऊपर होगा। ᱟᱫᱚ ᱢᱮᱛᱟᱭ ᱠᱟᱱᱟ, 3 लाख से ऊपर होगा। ᱟᱫᱚ ᱡᱚᱵ ᱩᱱᱤ ᱯᱚᱛᱨᱚᱠᱟᱨᱮ ᱪᱟᱞᱟᱣ ᱮᱱᱟ, ᱟᱫᱚ ᱩᱱᱤ ᱵᱟᱵᱟᱡᱤ ᱜᱮ ᱠᱚᱭ ᱢᱮᱛᱟ ᱫᱮ, ᱩᱱᱤ ᱜᱮ ᱢᱮᱛᱟᱭ ᱠᱟᱱᱟ, बाबा आप झूठ क्यों बोलते हैं? है बंगाली में 3 लाख, इनका सब सत्संगी मिलकर के नहीं होगा यार। बंगाली के लिए पूछा गया आपको ना, बंगाली में 1000 ᱵᱟᱹᱱᱩᱜ ᱠᱚᱣᱟ᱾ ᱟᱫᱚ ᱟᱵᱚ ᱴᱷᱮᱡ ᱫᱚ ᱵᱷᱟᱜᱚᱞᱯᱩᱨ ᱨᱮ ᱚᱸᱰᱮ ᱢᱤᱫ ᱡᱟᱭᱜᱟ, ᱢᱤᱫ ᱚᱠᱛᱮ ᱨᱮ ᱚᱸᱰᱮ ᱜᱩᱞᱤ ᱪᱟᱞᱟᱣ ᱮᱱᱟ, ᱢᱤᱫᱴᱮᱡ ᱵᱟᱵᱟᱡᱤ ᱠᱚ ᱴᱷᱩ ᱜᱚᱡ ᱠᱮᱫᱮᱭᱟ᱾ ᱟᱨ ᱚᱸᱰᱮ ᱡᱮ ᱮᱥᱯᱤ ᱪᱟᱞᱟᱣ ᱮᱱᱟ, ᱛᱚ ᱮᱥᱯᱤ ᱥᱟᱱᱟᱢᱮ ᱠᱩᱞᱤ ᱠᱮᱫ ᱠᱚᱣᱟ, ᱥᱟᱱᱟᱢ ᱠᱩᱞᱤ ᱠᱟᱛᱮ ᱢᱟᱱᱩ ᱵᱟ ᱴᱷᱮᱡ ᱪᱟᱞᱟᱣ ᱮᱱᱟ᱾ ᱢᱟᱱᱩ ᱵᱟᱭ ᱠᱩᱞᱤ ᱠᱮᱫᱮᱭᱟ, ᱢᱮᱱᱫᱟ, "क्या हुआ था जी?" ᱢᱟᱱᱩ ᱵᱟ ᱥᱟᱱᱟᱢᱮ ᱞᱟᱹᱭ ᱠᱮᱫᱟ᱾ ᱟᱫᱚᱭ ᱢᱮᱛᱟᱭ ᱠᱟᱱᱟ, "ᱪᱮᱫ ᱧᱩᱛᱩᱢ ᱠᱟᱱ ᱛᱟᱢᱟ?" ᱟᱫᱚᱭ ᱢᱮᱱᱫᱟ, "ᱢᱟᱱᱩ ᱫᱟᱥ᱾" "पिता का नाम?" "लखीराम मुर्मू।" ᱤᱱᱟᱹᱭ ᱚᱞ ᱠᱮᱫᱟ ᱟᱨ ᱪᱮᱛᱟᱱ ᱞᱟᱛᱟᱨ ᱵᱮᱸᱜᱮᱫ ᱠᱮᱫᱟ, ᱪᱟᱞᱟᱣ ᱮᱱᱟ, बस हो गया प्रमाण उसके पास में कि क्या हुआ था। ᱟᱨ ᱚᱱᱟ ᱟᱫᱷᱟᱨ ᱛᱮᱜᱮ ᱚᱸᱰᱮ ᱱᱤᱨᱱᱚᱭ ᱦᱩᱭᱱᱟ᱾ हमारे पास सत्यता है, लेकिन ᱚᱱᱟ ᱥᱚᱛᱭᱚ ᱟᱵᱚ ᱵᱟᱵᱚᱱ ᱧᱮᱞ ᱴᱷᱤᱠ ᱫᱟᱲᱮᱭᱟᱜ ᱠᱟᱱᱟ᱾ ᱟᱫᱚ ᱚᱱᱟᱛᱤᱧ ᱢᱮᱱᱟ, ᱠᱷᱟᱹᱞᱤ ᱨᱚᱲ ᱛᱮᱫᱚ ᱵᱟᱝ ᱦᱩᱭᱩᱜᱚᱜᱼᱟ, ᱥᱮᱨᱮᱧ ᱟᱵᱚᱱ, ᱮᱱᱮᱡ ᱟᱵᱚᱱ, ᱵᱟᱝ᱾ ᱟᱢ ᱨᱚᱲ ᱢᱮ, ᱥᱮᱨᱮᱧ ᱢᱮ, ᱞᱮᱠᱤᱱ ᱚᱱᱟ ᱠᱟᱜᱚᱡᱽ ᱨᱮᱦᱚᱸ ᱚᱞ ᱫᱚᱦᱚᱭ ᱢᱮ, ᱟᱨ ᱚᱠᱟᱢ ᱚᱞ ᱫᱚᱦᱚ ᱠᱟᱜ ᱠᱚ, ᱚᱱᱟ ᱨᱮ ᱜᱟᱱᱰᱚᱱ ᱢᱮ, ᱵᱤᱪᱟᱹᱨ ᱢᱮ᱾ ᱟᱨ ᱡᱩᱫᱤ ᱵᱟᱢ ᱵᱤᱪᱟᱹᱨᱮᱫ ᱠᱟᱱ ᱠᱷᱟᱡ, ᱵᱟᱢ ᱜᱟᱱᱰᱚᱱᱮᱫ ᱠᱟᱱ ᱠᱷᱟᱡ, ᱛᱚᱵᱮ ᱟᱢ ᱫᱚ ᱤᱛᱤᱦᱟᱥ ᱨᱮᱠᱚ ᱥᱮᱸᱫᱽᱨᱟ ᱢᱮᱭᱟ ᱠᱚ᱾ ᱟᱫᱚᱧ ᱢᱮᱱᱮᱫ ᱛᱟᱦᱮᱸᱜᱼᱟ ᱡᱮ ᱚᱱᱟ ᱯᱩᱡᱟ ᱯᱚᱫᱽᱫᱷᱚᱛᱤ ᱟᱵᱚ ᱴᱷᱮᱡ ᱯᱟᱹᱦᱤᱞ ᱠᱷᱚᱡ ᱦᱮᱱᱟᱜᱼᱟ, ᱛᱟᱦᱮᱸ ᱠᱟᱱᱟ, ᱟᱨ ᱞᱟᱦᱟ ᱥᱮᱫ ᱦᱚᱸ ᱡᱮᱢᱚᱱ ᱛᱟᱦᱮᱱ, ᱚᱱᱟᱛᱮ ᱚᱱᱟ ᱵᱚᱱ ᱟᱵᱚ ᱵᱚᱱ ᱪᱮᱫᱟᱵᱚᱱ, ᱵᱟᱰᱟᱭᱟᱵᱚᱱ᱾ ᱡᱮ ᱥᱟᱥᱛᱨ ᱨᱮ ᱚᱞ ᱮᱱᱟ, ᱚᱱᱟ ᱟᱵᱚ ᱵᱚᱱ ᱯᱟᱞᱚᱱᱮᱫ ᱠᱟᱱᱟ, ᱟᱨ ᱚᱠᱥᱚᱨᱚᱥᱟ ᱵᱚᱱ ᱯᱟᱞᱚᱱᱮᱫ ᱠᱟᱱᱟ, ᱞᱮᱠᱤᱱ ᱟᱵᱚ ᱚᱱᱟ ᱨᱮ ᱚᱞ ᱨᱮ ᱵᱟᱹᱱᱩᱜ ᱛᱟᱵᱚᱱᱟ, ᱵᱷᱟᱥᱟᱱᱛᱚᱨ ᱦᱮᱱᱟᱜ ᱛᱮ ᱟᱵᱚ ᱫᱚᱵᱚᱱ ᱢᱮᱱᱫᱟ, ᱟᱵᱚ ᱫᱚᱵᱚᱱ ᱮᱴᱟᱜ ᱜᱮᱭᱟᱵᱚᱱ, ᱩᱱᱠᱩ ᱠᱚ ᱮᱴᱟᱜ ᱜᱮᱭᱟ᱾ ᱟᱨ ᱟᱵᱚᱣᱟᱜ ᱫᱚ ᱥᱚᱵᱷᱭᱚᱛᱟ ᱟᱞᱟᱜᱽ ᱜᱮᱛᱟᱵᱚᱱᱟ, ᱟᱨ ᱟᱵᱚ ᱫᱚ ᱯᱨᱚᱠᱨᱤᱛᱤ ᱢᱟᱱᱟᱣ ᱦᱚᱲ ᱠᱟᱱᱟ ᱵᱚᱱ᱾ ᱤᱧ ᱢᱮᱱᱟ, ᱟᱢ ᱚᱱᱟᱢ ᱢᱮᱱ ᱢᱮ ᱵᱚᱞᱮ ᱯᱨᱚᱠᱨᱤᱛᱤ ᱢᱟᱱᱟᱣ ᱦᱚᱲ ᱠᱟᱱᱟ ᱵᱚᱱ, ᱞᱮᱠᱤᱱ ᱟᱢ ᱡᱮ ᱚᱱᱟ ᱥᱚᱢᱟᱡᱽ ᱠᱷᱚᱱ ᱮᱢ ᱟᱞᱟᱜᱽ ᱞᱮᱱᱠᱷᱟᱡ ᱚᱠᱟ ᱥᱮᱫ ᱮᱢ ᱪᱟᱞᱟᱣ ᱠᱚᱜᱼᱟ? ᱟᱵᱚ ᱥᱟᱱᱟᱢ ᱠᱚᱠᱚ ᱠᱚᱪᱞᱚᱱᱮᱫ ᱵᱚᱱᱟ᱾ ᱮᱭᱥᱤ ᱵᱟᱛ ᱠᱟᱱᱟ ᱡᱮ ᱩᱱᱠᱩ ᱠᱚ ᱦᱮᱡ ᱟᱠᱟᱱ ᱮᱴᱟᱜ ᱫᱤᱥᱚᱢ ᱠᱷᱚᱱ ᱱᱤᱛᱚᱜ ᱦᱚᱸ ᱦᱮᱱᱟᱜ ᱠᱚ, ᱩᱱᱠᱩ ᱠᱚ ᱠᱚᱪᱞᱚᱱᱮᱫ ᱵᱚᱱᱟ, ᱚᱱᱟ ᱫᱚ ᱩᱱᱠᱩ ᱠᱚ ᱠᱚᱪᱞᱚᱱ ᱮᱭᱥᱤ ᱵᱟᱛ ᱱᱟᱦᱤ ᱦᱮ᱾ ᱣᱟᱦᱤ ᱛᱟᱠ ᱫᱩᱠ ᱫᱮᱛᱟ ᱦᱮ, ᱟᱵᱚ ᱠᱚ ᱛᱟᱠᱞᱤᱯ ᱵᱚᱱᱟ᱾ ᱢᱤᱫᱴᱮᱡ ᱟᱵᱚ ᱢᱟᱱᱥᱤᱠ ᱨᱩᱯ ᱛᱮᱠᱚ ᱠᱚᱪᱞᱚᱱᱮᱫ ᱵᱚᱱᱟ ᱟᱨ ᱫᱩᱥᱨᱟ ᱥᱟᱨᱤᱨᱤᱠ ᱨᱩᱯ ᱛᱮ᱾ ᱟᱨ ᱚᱱᱟ ᱠᱚᱪᱞᱚᱱ ᱨᱮᱭᱟᱜ ᱢᱩᱞ ᱠᱟᱨᱚᱱ ᱠᱟᱱᱟ ᱟᱵᱚᱣᱟᱜ ᱥᱤᱫᱷᱟᱯᱚᱱ᱾ ᱟᱵᱚ ᱚᱠᱟ ᱡᱤᱱᱤᱥ ᱨᱮ ᱥᱤᱫᱷᱟ ᱦᱳᱱᱟ ᱪᱟᱦᱤᱭᱮ, ᱚᱸᱰᱮ ᱫᱚᱵᱚᱱ ᱴᱮᱲᱦᱟᱜᱼᱟ᱾ ᱚᱠᱟ ᱡᱤᱱᱤᱥ ᱨᱮ, ᱚᱠᱟ ᱡᱟᱭᱜᱟ ᱨᱮ ᱴᱮᱲᱦᱟ ᱦᱳᱱᱟ ᱪᱟᱦᱤᱭᱮ, ᱚᱸᱰᱮ ᱫᱚᱵᱚᱱ ᱥᱤᱫᱷᱟᱜᱼᱟ᱾ ᱟᱵᱚ ᱫᱷᱟᱹᱨᱛᱤ ᱨᱮ ᱡᱤᱣᱮᱫᱚᱜ ᱞᱟᱹᱜᱤᱫ ᱛᱮ ᱟᱵᱚ ᱥᱤᱠᱷᱱᱟ ᱯᱟᱲᱮᱜᱟ, ᱫᱷᱟᱹᱨᱛᱤ ᱨᱮ ᱡᱤᱣᱮᱫ ᱛᱮ ᱦᱩᱥᱤᱭᱟᱨ ᱵᱟᱱᱱᱟ ᱯᱟᱲᱮᱜᱟ, ᱴᱮᱲᱦᱟᱜ ᱦᱩᱭᱩᱜᱼᱟ᱾ ᱟᱨ ᱪᱟᱸᱫᱚ ᱧᱩᱛᱩᱢ ᱧᱩᱢ ᱞᱟᱹᱜᱤᱫ ᱛᱮ ᱥᱤᱫᱷᱟᱹ ᱦᱩᱭᱩᱜᱚᱜᱼᱟ᱾ ᱞᱮᱠᱤᱱ ᱟᱢ ᱪᱟᱸᱫᱚ ᱧᱩᱛᱩᱢ ᱧᱩᱢᱤᱧ ᱞᱟᱹᱭᱟᱢ ᱠᱷᱟᱡ ᱢᱮᱱᱟ, "ᱥᱟᱞᱟ ᱪᱮᱫ ᱦᱩᱭᱩᱜᱼᱟ ᱱᱚᱣᱟ ᱛᱮ?" ᱟᱭᱢᱟ ᱯᱨᱚᱥᱱᱚ ᱠᱷᱲᱟᱭᱟ᱾ ᱞᱮᱠᱤᱱ ᱫᱷᱟᱹᱨᱛᱤ ᱨᱮ ᱡᱤᱣᱮᱫᱚᱜ ᱛᱮ ᱟᱢ ᱫᱚ ᱠᱳᱭ ᱵᱤᱫᱷᱤ ᱵᱤᱫᱷᱟᱱ ᱢᱟ ᱡᱚ ᱦᱟᱢᱟᱨᱮ ᱵᱟᱯ ᱫᱟᱫᱟ ᱠᱟᱨᱛᱮ ᱟᱭᱮ ᱦᱮᱸ᱾ ᱟᱵᱚ ᱟᱹᱫᱤᱵᱟᱹᱥᱤ ᱟᱹᱫ ᱨᱮᱱ ᱠᱟᱱᱟ ᱵᱚᱱ, ᱚᱠᱟ ᱟᱵᱚᱨᱮᱱ ᱵᱟᱯ ᱫᱟᱫᱟ ᱠᱚ ᱠᱟᱹᱢᱤᱭᱮᱫ ᱠᱟᱱ ᱚᱱᱟᱜᱮᱢ ᱠᱟᱹᱢᱤᱭᱮᱫᱟ, ᱟᱨ ᱤᱱᱠᱟ ᱜᱮ ᱵᱮᱯᱚᱛᱚᱲ ᱚᱲᱟᱜ ᱦᱮᱱᱟᱜ ᱛᱟᱢᱟ᱾ ᱞᱮᱠᱤᱱ ᱟᱢ ᱡᱤᱣᱮᱫᱚᱜ ᱨᱮᱭᱟᱜ ᱛᱟᱹᱨᱤᱠᱟ ᱱᱤᱛ ᱦᱟᱹᱵᱤᱡ ᱵᱟᱢ ᱪᱮᱫ ᱞᱮᱫᱟ, ᱟᱨ ᱚᱱᱟ ᱞᱟᱹᱜᱤᱫ ᱥᱚᱱᱛᱩᱥᱴ ᱦᱮᱱᱟᱢᱟ᱾ ᱟᱫᱚ ᱦᱚᱞᱟ ᱦᱚᱸᱧ ᱢᱮᱱᱮᱫ ᱛᱟᱦᱮᱸᱜᱼᱟ, ᱱᱤᱛ ᱦᱚᱸᱧ ᱢᱮᱱᱫᱟ, ᱟᱨ ᱥᱚᱵ ᱫᱤᱱᱤᱧ ᱢᱮᱱᱟ, ᱚᱱᱠᱟ ᱫᱚ ᱵᱟᱝ ᱦᱩᱭᱩᱜᱚᱜᱼᱟ᱾ ᱥᱚᱢᱟᱡᱽ ᱨᱮᱢ ᱛᱟᱦᱮᱱ ᱠᱷᱟᱡ ᱚᱱᱠᱟ ᱪᱮᱪᱮᱫ ᱦᱩᱭᱩᱜᱚᱜᱼᱟ᱾ ᱟᱫᱚ ᱟᱵᱚ ᱱᱚᱝᱠᱟᱱ ᱥᱚᱢᱟᱡᱽ ᱨᱮᱵᱚᱱ ᱫᱩᱲᱩᱵᱚᱜᱼᱟ, ᱟᱸᱡᱚᱢᱟᱵᱚᱱ, ᱜᱟᱱᱰᱚᱱᱟᱵᱚᱱ, ᱟᱨ ᱟᱵᱚᱣᱟᱜ ᱥᱚᱢᱟᱡᱽ ᱪᱮᱫ ᱞᱮᱠᱟᱛᱮ ᱞᱟᱦᱟᱜᱼᱟ, ᱚᱱᱟ ᱥᱮᱫ ᱵᱚᱱ ᱦᱩᱫᱤᱥ ᱵᱚᱱ ᱞᱟᱜᱟᱣᱟ᱾ ᱟᱨ ᱟᱵᱚᱣᱟᱜ ᱟᱫᱷᱟᱨ ᱡᱮ ᱢᱟᱹᱡᱷᱤ ᱛᱷᱟᱱ, ᱡᱟᱦᱮᱨ ᱛᱷᱟᱱ, ᱥᱮ ᱟᱨ ᱠᱚ ᱜᱚᱴ ᱴᱟᱺᱰᱤ ᱮᱢᱟᱱ ᱡᱚ ᱵᱷᱤ ᱯᱩᱡᱟ ᱯᱚᱫᱽᱫᱷᱚᱛᱤ ᱦᱮᱱᱟᱜᱼᱟ, ᱚᱱᱟ ᱥᱚᱝᱥᱳᱫᱷᱚᱱ ᱟᱵᱚᱱ, ᱥᱩᱫᱷᱟᱹᱨ ᱟᱵᱚᱱ᱾ ᱚᱠᱟ ᱴᱷᱮᱡ ᱛᱮ ᱟᱵᱚᱣᱟᱜ ᱥᱚᱢᱟᱡᱽ ᱛᱟᱭᱱᱚᱢᱚᱜ ᱠᱟᱱᱟ, ᱚᱱᱟ ᱫᱚᱵᱚᱱ ᱛᱟᱭᱱᱚᱢᱟ, ᱟᱨ ᱪᱮᱫ ᱛᱮ ᱟᱵᱚᱣᱟᱜ ᱥᱚᱢᱟᱡᱽ ᱞᱟᱦᱟᱜᱼᱟ, ᱚᱱᱟ ᱵᱚᱱ ᱞᱟᱦᱟᱭᱟ᱾ ᱟᱨ ᱚᱱᱟ ᱞᱟᱦᱟᱭ ᱞᱟᱹᱜᱤᱫ ᱟᱵᱚᱨᱮᱱ ᱵᱩᱫᱽᱫᱷᱤᱡᱤᱵᱤᱭᱟᱱ ᱠᱚ ᱦᱚᱲ, ᱟᱵᱚᱨᱮᱱ ᱦᱩᱥᱤᱭᱟᱨ ᱦᱚᱲ ᱠᱚᱠᱚ ᱞᱟᱦᱟᱜᱼᱟ, ᱛᱚᱵᱮ ᱜᱮᱵᱚᱱ ᱛᱟᱵᱚᱱ ᱯᱟᱸᱡᱟ ᱠᱚᱣᱟ᱾ ᱞᱮᱠᱤᱱ ᱣᱳ ᱛᱚ ᱜᱟᱞᱟᱛ ᱦᱮ ᱛᱚ ᱩᱥᱠᱳ ᱪᱷᱳᱲ ᱫᱤᱭᱟ ᱡᱟᱭᱮ᱾ ᱢᱟᱱᱮ ᱡᱟᱦᱟᱸ ᱞᱮᱠᱟᱱ ᱜᱮ ᱥᱚᱢᱟᱡᱽ ᱨᱮᱧ ᱯᱟᱭᱫᱟ ᱟᱠᱟᱱ ᱠᱷᱟᱡ, ᱢᱮᱱᱫᱟᱭ, ᱢᱮᱱ ᱠᱟᱜᱼᱟᱭ, "ᱡᱚᱱᱱᱤ ᱡᱚᱱᱢᱵᱷᱩᱢᱤᱥᱪᱚ ᱥᱚᱨᱜᱟᱫᱚᱯᱤ ᱜᱚᱨᱤᱭᱚᱥᱤ", ᱡᱚᱱᱱᱤ ᱟᱨ ᱡᱚᱱᱢᱵᱷᱩᱢᱤ ᱫᱚ ᱥᱣᱚᱨᱜᱽ ᱠᱷᱚᱱ ᱦᱚᱸ ᱪᱮᱛᱟᱱ ᱜᱮᱭᱟ᱾ ᱚᱠᱟ ᱫᱷᱟᱹᱨᱛᱤ ᱨᱮᱢ ᱡᱟᱱᱟᱢ ᱟᱠᱟᱱ ᱟᱨ ᱚᱠᱟ ᱥᱚᱢᱟᱡᱽ ᱨᱮᱱ, ᱜᱚᱜᱚᱭ ᱡᱚᱱᱚᱢ ᱠᱟᱜ ᱢᱮ, ᱩᱱᱤᱭᱟᱜ ᱡᱮ ᱟᱫᱷᱟᱨ ᱠᱟᱱᱟ, ᱚᱱᱟ ᱟᱫᱷᱟᱨ ᱫᱚ ᱟᱹᱰᱤ ᱢᱟᱨᱟᱝ ᱡᱤᱱᱤᱥ ᱠᱟᱱᱟ, ᱚᱱᱟ ᱫᱚ ᱟᱞᱚᱢ ᱤᱠᱟᱹᱭᱟ᱾ क्योंकि नींव ही किसी मकान का जो आधारशिला है, ᱚᱱᱟᱜᱮ ᱪᱮᱛᱟᱱ ᱛᱮ ᱛᱤᱱᱟᱹᱜ ᱨᱟᱠᱟᱵᱚᱜᱼᱟ, ᱚᱱᱟ ᱱᱤᱨᱱᱚᱭᱮᱫ ᱠᱟᱱᱟ᱾ ᱚᱱᱟ ᱨᱮᱦᱮᱫ ᱟᱜᱟᱨ ᱛᱟᱹᱞᱤ ᱠᱚᱢᱡᱳᱨ ᱜᱮ ᱠᱷᱟᱡ ᱪᱮᱛᱟᱱ ᱫᱚ ᱚᱲᱟᱜ ᱫᱚ ᱵᱟᱢ ᱵᱮᱱᱟᱣ ᱫᱟᱲᱮᱭᱟᱜᱼᱟ᱾ ᱚᱠᱟ ᱥᱚᱢᱟᱡᱽ ᱨᱮᱢ ᱯᱚᱭᱫᱟ ᱟᱠᱟᱱ, ᱚᱱᱟ ᱥᱚᱢᱟᱡᱽ ᱜᱮ ᱠᱩᱨᱩᱢᱩᱴᱩ ᱛᱮ ᱟᱢ ᱞᱟᱦᱟᱭ ᱢᱮ, ᱛᱚᱵᱮ ᱜᱮ ᱟᱢ ᱪᱮᱛᱟᱱ ᱨᱮ ᱧᱩᱛᱩᱢ ᱦᱩᱭᱩᱜ ᱛᱟᱢᱟ᱾ ᱟᱯᱱᱮ ᱥᱚᱢᱟᱡᱽ ᱨᱮ ᱤᱠᱟᱹ ᱠᱟᱛᱮ ᱮᱴᱟᱜ ᱥᱚᱢᱟᱡᱽ ᱨᱮᱢ ᱪᱟᱞᱟᱣ ᱞᱮᱱ ᱠᱷᱟᱡ, ᱛᱚᱵᱮ ᱟᱢᱟᱜ ᱥᱚᱢᱟᱡᱽ ᱨᱮᱫᱚ ᱧᱩᱛᱩᱢ ᱫᱚ ᱵᱟᱝ ᱦᱩᱭᱩᱜ ᱛᱟᱢᱟ, ᱮᱴᱟᱜ ᱥᱚᱢᱟᱡᱽ ᱨᱮ ᱵᱟᱥ ᱟᱯᱠᱚ ᱤᱥᱛᱮᱢᱟᱞ ᱠᱤᱭᱟ ᱡᱟᱭᱮᱜᱟ ᱟᱨ ᱟᱢ ᱴᱷᱮᱱ ᱪᱮᱫ ᱦᱚᱸ ᱵᱟᱝ ᱥᱟᱨᱮᱡᱚᱜᱼᱟ᱾ ᱟᱢ ᱫᱚᱢ ᱟᱹᱠᱷᱨᱤᱧ ᱞᱮᱠᱟ ᱮᱠ ᱛᱚᱨᱚᱯ ᱥᱮ ᱠᱟᱦᱟ ᱡᱟᱭᱮ᱾ ᱚᱱᱟ ᱫᱚ ᱡᱮᱭᱥᱮ ᱵᱷᱤ ᱦᱳ ᱦᱟᱢᱟᱨᱟ, ᱤᱧᱟᱹᱜ ᱥᱚᱢᱟᱡᱽ, ᱚᱱᱟ ᱥᱚᱢᱟᱡᱽ ᱡᱮᱭᱥᱮ ᱵᱷᱤ ᱦᱳ ᱦᱟᱢᱟᱨᱟ ᱦᱮ, ᱟᱨ ᱩᱥᱠᱳ ᱥᱩᱫᱷᱟᱨ ᱡᱮᱭᱥᱮ ᱵᱷᱤ ᱦᱳ ᱦᱟᱢ ᱠᱳᱥᱤᱥ ᱠᱟᱨᱮᱝᱜᱮ, ᱡᱟᱦᱟᱸ ᱛᱟᱠ ᱦᱳ ᱚᱱᱟ ᱥᱚᱢᱟᱡᱽ ᱞᱟᱦᱟ ᱥᱮᱫ ᱵᱟᱲᱦᱟᱣ ᱨᱮᱭᱟᱜ ᱠᱳᱥᱤᱥ ᱞᱟᱜᱟᱣ ᱢᱮ᱾ ᱪᱟᱦᱮ ᱤᱧ ᱠᱟᱹᱱᱟᱹᱧ, ᱪᱟᱦᱮ ᱟᱢ ᱠᱟᱹᱱᱟᱹᱧ, ᱪᱟᱦᱮ ᱠᱩᱪ ᱵᱷᱤ ᱦᱳ, ᱠᱤᱭᱩᱸᱠᱤ ᱚᱠᱟ ᱜᱚᱜᱚᱭ ᱟᱢᱮ ᱡᱚᱱᱚᱢ ᱠᱟᱜ ᱢᱮ, ᱩᱱᱤ ᱜᱚᱜᱚᱣᱟᱜ ᱛᱚᱣᱟ ᱨᱮᱭᱟᱜ ᱨᱤᱱ ᱚᱱᱟ ᱛᱮᱜᱮᱢ ᱪᱩᱠᱟᱹᱣ ᱫᱟᱲᱮᱭᱟᱜᱼᱟ ᱟᱢ᱾ ᱟᱜᱟᱨ ᱟᱢ ᱨᱟᱥᱛᱟᱢ ᱵᱚᱫᱚᱞ ᱞᱮᱠᱷᱟᱱ ᱫᱚ ᱵᱟᱢ ᱪᱩᱠᱟᱹᱣ ᱫᱟᱲᱮᱭᱟᱜᱼᱟ᱾ ᱟᱫᱚ ᱚᱱᱟ ᱜᱚᱜᱚᱣᱟᱜ ᱛᱚᱣᱟ ᱨᱮᱭᱟᱜ ᱨᱤᱱ ᱪᱩᱠᱟᱹᱣ ᱞᱟᱹᱜᱤᱫ ᱛᱮ ᱚᱱᱟ ᱥᱚᱢᱟᱡᱽ ᱞᱟᱦᱟᱭ ᱢᱮ ᱟᱢ᱾ ᱫᱩᱥᱨᱤ ᱵᱟᱛ ᱠᱟᱱᱟ ᱡᱮ ᱟᱢ ᱚᱠᱟ ᱥᱚᱢᱟᱡᱽ ᱨᱮᱢ ᱯᱚᱭᱫᱟ ᱟᱠᱟᱫ ᱢᱮᱭᱟ ᱪᱟᱸᱫᱳ, ᱡᱟᱹᱨᱩᱲ ᱠᱚᱭ ᱦᱩᱫᱤᱥ ᱠᱟᱛᱮ ᱜᱮ ᱯᱚᱭᱫᱟ ᱟᱠᱟᱫ ᱢᱮᱭᱟ ᱟᱢ᱾ ᱚᱠᱟ ᱥᱚᱢᱟᱡᱽ ᱨᱮᱢ ᱯᱚᱭᱫᱟ ᱟᱠᱟᱱ, ᱩᱱᱤ ᱪᱟᱸᱫᱳᱭ ᱦᱩᱫᱤᱥ ᱠᱮᱫᱟ, ᱟᱢ ᱞᱮᱠᱟᱱ ᱦᱚᱲ ᱱᱚᱣᱟ ᱥᱚᱢᱟᱡᱽ ᱨᱮ ᱦᱳᱱᱟ ᱪᱟᱦᱤᱭᱮ᱾ ᱟᱫᱚ ᱚᱱᱟ ᱤᱭᱟᱹᱛᱤᱧ ᱢᱮᱱᱟ, ᱡᱟᱦᱟᱸᱭ ᱜᱮ ᱞᱟᱹᱴᱩ ᱦᱚᱲ, ᱪᱟᱦᱮ ᱱᱚᱠᱨᱤ ᱪᱟᱹᱠᱨᱤ ᱛᱮᱢ ᱞᱟᱹᱴᱩ ᱠᱟᱱ, ᱪᱟᱦᱮ ᱨᱟᱡᱽᱱᱤᱛᱤᱠ ᱛᱮᱢ ᱞᱟᱹᱴᱩ ᱠᱟᱱ, ᱪᱟᱦᱮ ᱟᱫᱷᱭᱟᱛᱢᱤᱠ ᱛᱮᱢ ᱞᱟᱹᱴᱩ ᱠᱟᱱ, ᱪᱟᱦᱮ ᱜᱮᱭᱟᱱ ᱛᱮᱢ ᱞᱟᱹᱴᱩ ᱠᱟᱱ, ᱞᱮᱠᱤᱱ ᱠᱩᱪ ᱱᱟ ᱠᱩᱪ ᱟᱯᱱᱮ ᱥᱚᱢᱟᱡᱽ ᱠᱮ ᱞᱤᱭᱮ ᱵᱚᱞᱤᱫᱟᱱ ᱫᱤᱡᱤᱭᱮ, ᱠᱳᱥᱤᱥ ᱞᱟᱜᱟᱣ ᱢᱮ, ᱟᱵᱚᱣᱟᱜ ᱥᱚᱢᱟᱡᱽ ᱡᱮᱢᱚᱱ ᱞᱟᱦᱟ ᱥᱮᱫ ᱛᱟᱲᱟᱢ, ᱛᱚᱵᱮ ᱟᱵᱚᱣᱟᱜ ᱥᱚᱢᱟᱡᱽ ᱟᱜᱟᱨ ᱡᱚᱛᱚ ᱠᱚᱵᱚᱱ ᱠᱳᱥᱤᱥ ᱵᱚᱱ ᱞᱟᱜᱟᱣ ᱞᱮᱠᱷᱟᱱ ᱡᱟᱹᱨᱩᱲ ᱵᱚᱱ ᱞᱟᱦᱟᱜᱼᱟ᱾ ᱟᱨ ᱟᱵᱚᱨᱮᱱ ᱜᱤᱫᱽᱨᱟᱹ ᱠᱚ, ᱟᱵᱚᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱟᱜᱟᱨ ᱤᱢᱟᱱᱫᱟᱨᱤ ᱛᱮ ᱟᱢᱮᱢ ᱚᱱᱟᱢ ᱮᱦᱚᱵ ᱞᱮᱠᱷᱟᱱ ᱢᱩᱦᱤᱢ, ᱛᱚᱵᱮ ᱡᱟᱹᱨᱩᱲ ᱠᱚ ᱜᱚᱲᱚ ᱟᱢᱟ ᱟᱨᱮᱢ ᱞᱟᱦᱟᱜᱼᱟ᱾ पंडित मदन मोहन मालवीय जब BHU, Banaras Hindu ᱤᱭᱩᱱᱤᱵᱷᱟᱨᱥᱤᱴᱤ ᱥᱛᱷᱟᱯᱱᱟᱭᱮᱫ ᱛᱟᱦᱮᱸ, ᱮᱦᱚᱵᱮᱫ ᱛᱟᱦᱮᱸ, ᱚᱱᱟ ᱚᱠᱛᱚ ᱨᱮ ᱩᱱᱤ ᱴᱷᱮᱱ ᱯᱚᱭᱥᱟ ᱵᱟᱝ ᱛᱟᱦᱮᱸ ᱠᱟᱱᱟ᱾ ᱟᱨ ᱯᱚᱱᱰᱤᱛ ᱢᱚᱫᱚᱱ ᱢᱳᱦᱚᱱ ᱢᱟᱞᱣᱤᱭᱚ ᱚᱱᱟ ᱠᱟᱥᱤ ᱨᱮᱭᱟᱜ ᱟᱥᱤ ᱜᱷᱟᱴ ᱨᱮ ᱚᱸᱰᱮ ᱪᱟᱞᱟᱣ ᱠᱟᱛᱮ ᱚᱱᱟ ᱜᱚᱡ ᱦᱚᱲ ᱠᱚ ᱚᱠᱟ ᱠᱚ ᱢᱤᱢᱤᱫ ᱴᱟᱠᱟ ᱠᱚ ᱪᱷᱤᱴᱠᱟᱹᱣᱮᱫ ᱠᱟᱱ ᱛᱟᱦᱮᱸᱫ, ᱪᱷᱤᱴᱟᱹᱣᱮᱫ ᱛᱟᱦᱮᱸᱫ ᱠᱚ, ᱫᱟᱱᱮᱫ ᱠᱟᱱ ᱛᱟᱦᱮᱸᱫ ᱠᱚ, ᱚᱱᱟ ᱯᱚᱭᱥᱟᱭ ᱦᱟᱞᱟᱝ ᱡᱟᱨᱣᱟᱭᱮᱫ ᱛᱟᱦᱮᱸᱫ᱾ ᱦᱚᱲ ᱠᱚ ᱠᱩᱞᱤ ᱞᱮᱱᱟ, "ᱯᱚᱱᱰᱤᱛ ᱡᱤ, ᱱᱚᱣᱟ ᱯᱚᱭᱥᱟ ᱫᱚᱢ ᱪᱤᱠᱟᱹᱭᱟ? ᱟᱢ ᱫᱚ 1 ᱴᱟᱠᱟ ᱪᱮᱫ ᱦᱩᱭᱩᱜᱚᱜᱼᱟ? ᱩᱱ ᱢᱟᱨᱟᱝ ᱢᱩᱦᱤᱢ ᱮᱢ ᱪᱟᱞᱟᱣ ᱠᱟᱜᱼᱟ, 1 ᱴᱟᱠᱟᱢ ᱦᱟᱞᱟᱝᱮᱫ ᱠᱟᱱᱟ?" ᱟᱫᱚᱭ ᱢᱮᱱᱟ, "ᱦᱟᱢᱟᱨᱮ ᱯᱟᱥ ᱯᱚᱭᱥᱟ ᱱᱟᱦᱤ ᱦᱮ, हमें पैसे की आवश्यकता है, लोग देते नहीं है। अब जैसे भी हो, मेरा मुहिम है, ᱤᱧᱟᱹᱜ ᱚᱱᱛᱚᱠᱚᱨᱚᱱ, ᱤᱧᱟᱹᱜ ᱟᱛᱢᱟᱭ ᱠᱟᱵᱩᱞᱮᱫ ᱠᱟᱱᱟ, अगर हम दिल से लगेंगे तो सफलता जरूर मिलेगी। ᱚᱱᱟ ᱢᱤᱢᱤᱫ ᱴᱟᱠᱟ ᱯᱚᱭᱥᱟ ᱡᱟᱨᱣᱟ ᱠᱟᱛᱮ ᱯᱚᱱᱰᱤᱛ ᱢᱚᱫᱚᱱ ᱢᱳᱦᱚᱱ ᱢᱟᱞᱣᱤᱭᱚ ᱚᱱᱟ BHU, Banaras Hindu ᱤᱭᱩᱱᱤᱵᱷᱟᱨᱥᱤᱴᱤ ᱛᱤᱸᱜᱩ ᱠᱮᱫᱟ, ᱟᱨ ᱱᱤᱛᱚᱜ ᱫᱩᱱᱤᱭᱟᱹ ᱨᱮ ᱚᱱᱟ ᱨᱮᱭᱟᱜ ᱧᱩᱛᱩᱢ ᱢᱮᱱᱟᱜᱼᱟ᱾ बस आपके पास ईमानदारी होना चाहिए। ᱟᱢ ᱤᱢᱟᱱᱫᱟᱨᱤ ᱛᱮ ᱥᱚᱢᱟᱡᱽ ᱨᱮᱢ ᱥᱮᱵᱟᱭ ᱠᱷᱟᱡ, ᱛᱚᱵᱮ ᱥᱚᱢᱟᱡᱽ ᱨᱮᱱ ᱦᱚᱲ ᱟᱢ ᱠᱚ ᱯᱟᱸᱡᱟ ᱢᱮᱭᱟ ᱡᱟᱹᱨᱩᱲ᱾ ᱟᱫᱚ ᱥᱚᱱᱛ ᱢᱚᱦᱟᱛᱢᱟ ᱠᱚ ᱢᱮᱱᱫᱟ, ᱥᱮ ᱥᱟᱥᱛᱨ ᱨᱮ ᱵᱚᱨᱱᱚᱱᱟ, हम जो कुछ भी करते हैं, ᱚᱱᱟ ᱠᱷᱚᱱ ᱚᱫᱨᱤᱥᱴ ᱯᱟᱭᱫᱟᱜ ᱠᱟᱱᱟ᱾ ᱚᱫᱨᱤᱥᱴ ᱢᱚᱛᱞᱚᱵ ᱯᱩᱱᱭ ᱟᱨ ᱯᱟᱯ ᱦᱩᱭᱩᱜᱚᱜ ᱠᱟᱱᱟ᱾ ᱯᱩᱨᱵᱚ ᱢᱤᱢᱟᱝᱥᱟ ᱨᱮᱱ ᱪᱟᱸᱫᱚ ᱫᱚ ᱵᱟᱠᱚ ᱢᱮᱱᱟ ᱫᱮ ᱠᱟᱱᱟ᱾ ᱩᱱᱠᱩ ᱠᱚ ᱢᱮᱱᱫᱟ, ᱚᱱᱟ ᱭᱟᱜᱽ ᱞᱮᱠᱷᱟᱱ ᱮᱢ, ᱫᱟᱱ ᱞᱮᱠᱷᱟᱱ ᱚᱱᱟ ᱨᱮ ᱯᱩᱱᱭ ᱦᱩᱭᱩᱜ ᱠᱟᱱᱟ, ᱚᱱᱟᱜᱮ ᱟᱢ ᱫᱚᱵᱟᱨᱟᱢ ᱧᱟᱢᱟ, ᱧᱟᱢ ᱨᱩᱣᱟᱹᱲᱟ᱾ ᱱᱤᱭᱩᱴᱚᱱᱟᱜ ᱜᱚᱛᱤ ᱨᱮᱭᱟᱜ ᱛᱤᱥᱨᱟ ᱱᱤᱭᱚᱢ ᱠᱟᱱᱟ ᱡᱮ ᱟᱢ ᱡᱟᱦᱟᱱᱟᱜ ᱜᱮ ᱵᱚᱞ ᱛᱤᱱᱟᱹᱜ ᱪᱚᱴᱮᱢ ᱪᱟᱯᱟᱫᱟ, ᱛᱚ ᱚᱱᱟ ᱠᱚ ᱩᱱᱟᱹᱜ ᱥᱯᱤᱰ ᱛᱮ ᱧᱩᱨᱦᱟᱹᱜᱼᱟ᱾ ᱞᱟᱛᱟᱨ ᱨᱮ ᱛᱤᱱᱟᱹᱜ ᱮᱢ ᱛᱟᱣᱟᱜᱟ ᱠᱟᱡᱟᱠ ᱛᱮ, ᱚᱱᱟ ᱩᱱᱟᱹᱜ ᱪᱮᱛᱟᱱ ᱛᱮ ᱨᱟᱠᱟᱵᱼᱟ᱾ ᱚᱱᱠᱟ ᱜᱮ ᱪᱮᱫ ᱮᱢ ᱠᱟᱹᱢᱤᱭᱟ, ᱟᱜᱟᱨ ᱤᱢᱟᱱᱫᱟᱨᱤ ᱛᱮᱢ ᱠᱟᱹᱢᱤ ᱠᱷᱟᱡ, ᱛᱚᱵᱮ ᱟᱢᱨᱮᱱ ᱥᱚᱢᱟᱡᱽ ᱟᱢ ᱠᱚ ᱚᱱᱩᱥᱚᱨᱚᱱ ᱢᱮᱭᱟ᱾ ᱚᱱᱟ ᱛᱮᱧ ᱢᱮᱱᱟ, ᱛᱤᱱᱟᱹᱜ ᱵᱚᱱ ᱞᱟᱦᱟᱣ ᱠᱟᱱᱟ, ᱪᱟᱦᱮ ᱠᱤᱥᱤ ᱵᱷᱤ ᱪᱷᱮᱛᱨᱚ ᱢᱮ ᱦᱳ, ᱟᱵᱚᱣᱟᱜ ᱥᱚᱢᱟᱡᱽ ᱟᱢ ᱛᱷᱚᱲᱟ ᱵᱟᱝ ᱛᱷᱚᱲᱟ ᱟᱢᱟᱜ ᱜᱤᱫᱽᱨᱟᱹ ᱯᱩᱛᱨᱟᱹ ᱫᱷᱮᱭᱟᱱ ᱠᱚ ᱢᱮ, ᱟᱨ ᱟᱢ ᱚᱱᱟ ᱥᱚᱢᱟᱡᱽ ᱦᱚᱸ ᱭᱳᱜᱽᱫᱟᱱ ᱫᱚᱦᱚᱭ ᱢᱮ᱾ ᱟᱨ ᱟᱵᱚ ᱦᱚᱲ ᱚᱱᱟ ᱠᱟᱹᱢᱤ ᱦᱮᱱᱟᱜᱼᱟ ᱡᱮ ᱟᱵᱚ ᱠᱤᱥᱟᱹᱬ ᱞᱮᱱ ᱠᱷᱟᱱᱮᱢ, ᱞᱟᱹᱴᱩ ᱞᱮᱱ ᱠᱷᱟᱱᱮᱢ, ᱟᱢᱟᱜ ᱚᱲᱟᱜ ᱨᱮᱭᱟᱜ ᱪᱟᱨ ᱫᱤᱣᱟᱨᱤ ᱠᱷᱚᱱ ᱵᱟᱦᱨᱮ ᱨᱮ ᱚᱠᱚᱭ ᱡᱷᱚᱯᱲᱤ ᱨᱮ ᱦᱮᱱᱟᱜ ᱠᱚᱣᱟ, ᱚᱸᱰᱮ ᱫᱚ ᱵᱟᱢ ᱩᱭᱩᱝᱟ ᱟᱢ ᱫᱚ᱾ ᱤᱧ ᱧᱮᱞ ᱟᱠᱟᱫ ᱠᱚᱣᱟ ᱟᱵᱚ ᱦᱚᱲ ᱦᱚᱯᱚᱱ ᱞᱟᱹᱴᱩ ᱱᱮᱛᱟ, ᱧᱩᱛᱩᱢ ᱫᱚ ᱵᱟᱹᱧ ᱦᱟᱛᱟᱣᱟ, ᱞᱮᱠᱤᱱ ᱧᱮᱞ ᱟᱠᱟᱫ ᱠᱚᱣᱟ, ᱪᱟᱞᱟᱣ ᱠᱟᱹᱱᱟᱹᱧ ᱚᱸᱰᱮ᱾ ᱤᱧ ᱧᱮᱞ ᱟᱠᱟᱫ ᱚᱸᱰᱮ ᱟᱹᱰᱤ ᱢᱟᱨᱟᱝ ᱚᱲᱟᱜ ᱠᱟᱱᱟ, ᱟᱨ ᱵᱚᱜᱚᱞ ᱨᱮ ᱢᱤᱫᱴᱮᱡ ᱵᱩᱲᱦᱤ ᱠᱷᱟᱹᱡᱟᱹᱲᱤ ᱟᱛᱟᱭᱮ ᱠᱟᱱᱟ, ᱟᱨ ᱚᱱᱟ ᱠᱷᱟᱹᱡᱟᱹᱲᱤ ᱟᱛᱟ ᱠᱟᱛᱮ ᱩᱱᱤ ᱟᱹᱥᱩᱞᱚᱜ ᱠᱟᱱᱟ, ᱡᱷᱚᱯᱲᱤ ᱦᱮᱱᱟᱜ ᱛᱟᱭᱟ, ᱚᱲᱟᱜ ᱠᱚ ᱡᱚᱨᱚᱜ ᱠᱟᱱ ᱛᱟᱭᱟ, ᱚᱸᱰᱮ ᱩᱱᱤᱭᱟᱜ ᱱᱚᱡᱚᱨ ᱵᱟᱝ ᱪᱟᱞᱟᱜ ᱠᱟᱱ ᱛᱟᱭᱟ᱾ ᱟᱵ ᱠᱤᱥ ᱵᱟᱛ ᱠᱟ ᱱᱮᱛᱟ ᱦᱮ? ᱡᱮ ᱩᱱᱤ ᱵᱷᱟᱜᱟᱲ ᱨᱮ ᱵᱟᱢ ᱜᱚᱲᱚ ᱫᱟᱲᱮᱭᱟᱭ ᱠᱟᱱᱟ, ᱛᱚᱵᱮ ᱡᱷᱟᱹᱞ ᱨᱮ ᱪᱮᱫ ᱮᱢ ᱜᱚᱲᱚ ᱫᱟᱲᱮᱭᱟᱭᱟ? ᱧᱮᱞ ᱠᱟᱜ ᱠᱚᱣᱟᱧ᱾ ᱟᱫᱚ ᱟᱵᱚᱣᱟᱜ ᱡᱮ ᱱᱤᱭᱚᱢ ᱠᱟᱱᱟ, ᱟᱵᱚᱣᱟᱜ ᱡᱮ ᱱᱤᱭᱚᱢ ᱫᱚ ᱵᱟᱝ, ᱢᱟᱱᱥᱤᱠᱛᱟ ᱠᱟᱱᱟ ᱡᱮ ᱟᱢᱟᱜ ᱪᱟᱨ ᱫᱤᱣᱟᱨᱤ ᱠᱷᱚᱱ ᱵᱟᱦᱨᱮ ᱨᱮ ᱚᱠᱚᱭ ᱨᱟᱨᱟᱜ ᱠᱟᱱᱟ, ᱟᱫᱚ ᱢᱤᱫᱴᱮᱡ ᱟᱨᱚ ᱜᱩᱨᱩ ᱢᱚᱦᱟᱨᱟᱡᱽ ᱮ ᱢᱮᱱᱮᱫ ᱛᱟᱦᱮᱸᱫ, अमीरी की नशे में रहते हो चूर और गरीबों की दुनिया से रहते हो दूर। ᱢᱮᱱᱟ ᱡᱟᱦᱟᱸ ᱛᱤᱱᱟᱹᱜ ᱡᱟᱦᱟᱸ ᱞᱮᱠᱟ ᱜᱮ ᱟᱢ ᱠᱤᱥᱟᱹᱬ ᱠᱟᱱ ᱨᱮᱦᱚᱸ ᱥᱮ ᱜᱮᱭᱟᱱ ᱦᱮᱱᱟᱜ ᱛᱟᱢ ᱨᱮᱦᱚᱸ, ᱟᱞᱮ ᱞᱮᱠᱟ ᱡᱮᱭᱥᱮ ᱢᱮᱱᱫᱟ ᱢᱟᱱᱩ ᱵᱟᱵᱟ ᱱᱩᱭ ᱢᱮᱱᱟᱭᱟ ᱱᱤᱛᱚᱜ ᱛᱤᱱᱟᱹᱜ ᱠᱳᱥᱤᱥᱮ ᱞᱟᱜᱟᱣᱮᱫ ᱠᱟᱱᱟ, 11, 11, 12 ᱵᱟᱡᱮ ᱨᱟᱛ ᱦᱟᱹᱵᱤᱡ ᱦᱚᱞᱟ ᱵᱮᱸᱜᱮᱫ ᱠᱟᱛᱮ ᱢᱮᱛᱟᱭᱟᱹᱧ, ᱢᱟᱱᱩ ᱵᱟᱵᱟᱧ ᱢᱮᱛᱟᱭᱟ, ᱢᱟᱱᱩ ᱵᱟᱵᱟ ᱟᱢ ᱫᱚ 12 ᱵᱟᱡᱮᱢ ᱡᱚᱢᱟ, ᱥᱮᱛᱟᱜ ᱦᱚᱸ 11, 12 ᱵᱟᱡᱮᱢ ᱡᱚᱢᱟ, ᱦᱚᱲᱢᱚ ᱟᱢ ᱛᱤᱱᱟᱹᱜ ᱠᱚᱢᱡᱳᱨᱚᱜ ᱠᱟᱱ ᱛᱟᱢᱟ, ᱨᱚᱦᱚᱲᱚᱜ ᱠᱟᱱ ᱛᱟᱢᱟ, ᱟᱫᱚ ᱢᱟᱹᱱᱩ ᱵᱟᱭ ᱢᱮᱱᱟ, ᱱᱚᱣᱟ ᱦᱚᱲᱢᱚ ᱨᱮᱭᱟᱜ ᱪᱮᱫ ᱠᱟᱹᱢᱤ ᱦᱩᱭᱩᱜᱚᱜᱼᱟ? ᱥᱚᱢᱟᱡᱽ ᱤᱧ ᱥᱮᱵᱟᱭᱟ, ᱥᱚᱢᱟᱡᱽ ᱞᱟᱦᱟ ᱥᱮᱫ ᱵᱟᱲᱦᱟᱣ ᱞᱮᱱᱠᱷᱟᱱ ᱦᱟᱢᱠᱚ ᱜᱚᱨᱵ ᱢᱚᱦᱥᱩᱥ ᱦᱳᱜᱟ᱾ ᱟᱨᱮ ᱡᱤᱭᱮᱸᱜᱮ ᱟᱡ ᱱᱟᱦᱤ ᱛᱚ ᱠᱟᱞ ᱫᱩᱱᱤᱭᱟ ᱥᱮ ᱡᱟᱱᱟ ᱦᱤ ᱦᱮ᱾ ᱛᱮᱦᱮᱧ ᱵᱟᱵᱟ ᱢᱚᱴᱚᱨ ᱥᱟᱭᱠᱮᱞ ᱛᱮᱢ ᱪᱟᱞᱟᱜ ᱠᱟᱱᱟ, ᱠᱚᱢ ᱥᱮ ᱠᱚᱢ ᱪᱟᱨ ᱪᱟᱠᱟᱢ ᱦᱟᱛᱟᱣ ᱞᱮᱠᱷᱟᱱ ᱛᱷᱚᱲᱟ ᱟᱨᱟᱢᱮᱢ ᱧᱟᱢᱟ, ᱛᱚ ᱪᱟᱞᱟᱜ ᱡᱚᱠᱷᱚᱱ ᱦᱚᱸ, ᱞᱮᱠᱤᱱ ᱵᱟᱭ ᱠᱳᱥᱤᱥ ᱵᱟᱭ ᱞᱟᱜᱟᱜᱼᱟ᱾ ᱢᱮᱱᱫᱟ ᱟᱵᱚ ᱦᱚᱲ ᱦᱚᱯᱚᱱ ᱨᱮᱸᱜᱮᱡ ᱜᱮᱭᱟ ᱵᱚᱱ, ᱩᱱᱟᱹᱜ ᱪᱟᱞᱟᱜ ᱟᱹᱧ ᱪᱟᱨ ᱪᱟᱠᱟ ᱛᱮ, ᱚᱠᱟ ᱠᱷᱚᱡ ᱯᱚᱭᱥᱟ ᱠᱚ ᱮᱢᱟᱣᱟᱹᱧᱟ? ᱚᱱᱟ ᱤᱭᱟᱹᱛᱮ ᱤᱧ ᱱᱚᱣᱟ ᱢᱚᱴᱚᱨ ᱥᱟᱭᱠᱮᱞ ᱜᱤᱧ ᱫᱟᱬᱟᱱᱟ᱾ ᱛᱚ ᱮᱭᱥᱮ ᱟᱜᱟᱨ ᱟᱵᱚᱨᱮᱱ ᱥᱚᱢᱟᱡᱽ ᱦᱟᱨ ᱮᱠ ᱦᱚᱲ ᱠᱚ ᱦᱩᱫᱤᱥ ᱠᱷᱟᱡ, ᱛᱚᱵᱮ ᱪᱮᱫᱟᱜ ᱟᱵᱚᱣᱟᱜ ᱥᱚᱢᱟᱡᱽ ᱵᱟᱝ ᱞᱟᱦᱟᱜᱼᱟ? ᱡᱟᱹᱨᱩᱲ ᱞᱟᱦᱟᱜ ᱜᱮᱭᱟ᱾ ᱞᱮᱠᱤᱱ ᱟᱵᱚᱨᱮᱱ ᱟᱹᱜᱩᱣᱟ, ᱟᱵᱚᱨᱮᱱ ᱥᱚᱢᱟᱡᱽ, ᱟᱵᱚ ᱧᱮᱞ ᱟᱠᱟᱫ ᱠᱚᱣᱟ ᱢᱤᱫᱴᱮᱡ ᱵᱟᱝᱠᱟ ᱨᱮ ᱢᱮᱱᱟᱭᱟ ᱥᱭᱟᱢ ᱵᱟᱡᱟᱨ ᱨᱮ, ᱟᱥᱯᱟᱥ ᱛᱤᱧ ᱨᱚᱲᱟ ᱤᱧ ᱫᱚ, ᱪᱤᱛᱩ ᱴᱩᱰᱩ, ᱯᱚᱫᱽᱢᱚᱥᱨᱤ ᱠᱟᱱᱟᱭ, ᱯᱚᱫᱽᱢᱚᱥᱨᱤ ᱨᱮᱭᱟᱜ ᱯᱩᱨᱚᱥᱠᱟᱨᱮ ᱧᱟᱢ ᱠᱟᱜᱼᱟ᱾ ᱩᱱᱤ ᱰᱟᱭᱨᱮᱠᱴᱚᱨ ᱮ ᱛᱟᱦᱮᱸ ᱠᱟᱱᱟ, ᱩᱱᱤ ᱠᱳᱥᱤᱥ ᱞᱮᱠᱷᱟᱡ ᱡᱮ ᱟᱵᱚᱨᱮᱱ ᱦᱚᱲ ᱟᱭᱢᱟᱧ ᱵᱟᱦᱟᱞᱤ ᱠᱮᱫ ᱠᱚᱣᱟ, ᱞᱮᱠᱤᱱ ᱮᱭᱥᱟ ᱱᱟᱦᱤ ᱠᱤᱭᱟ ᱩᱥᱱᱮ᱾ ᱵᱟᱭ ᱚᱱᱠᱟ ᱞᱮᱫᱟ᱾ ᱩᱱᱤ ᱟᱯᱱᱮ ᱟᱯ ᱟᱜᱮ ᱵᱟᱲᱦᱟ, ᱟᱡ ᱛᱮᱜᱮ ᱪᱟᱞᱟᱣ ᱮᱱᱟ, ᱜᱚᱡ ᱪᱟᱞᱟᱣ ᱮᱱᱟ, ᱠᱩᱪ ᱵᱷᱤ ᱱᱤᱥᱟᱱᱟ ᱵᱟᱢ ᱫᱚᱦᱚ ᱞᱮᱫᱟ᱾ ᱤᱧ ᱢᱮᱱᱟ, ᱟᱢ ᱚᱱᱠᱟᱱᱟᱜ ᱱᱤᱥᱟᱱᱟ ᱫᱚᱦᱚᱭ ᱢᱮ, ᱡᱮ ᱟᱱᱮ ᱣᱟᱞᱤ ᱯᱤᱲᱦᱤ ᱟᱯ ᱥᱮ ᱯᱨᱮᱨᱱᱟ ᱞᱮ, ᱟᱨ ᱟᱢ ᱚᱱᱟ ᱠᱚ ᱫᱤᱥᱟᱹ ᱢᱮ, ᱟᱨ ᱟᱢ ᱫᱤᱥᱟᱹ ᱠᱟᱛᱮ ᱩᱱᱠᱩ ᱡᱮ ᱟᱱᱮ ᱣᱟᱞᱤ ᱯᱤᱲᱦᱤ ᱦᱮᱱᱟᱜᱼᱟ, ᱩᱱᱠᱩ ᱦᱚᱸ ᱞᱟᱦᱟ ᱥᱮᱫ ᱠᱚ ᱛᱟᱲᱟᱢ ᱨᱮᱭᱟᱜ ᱠᱚ ᱠᱳᱥᱤᱥ ᱠᱚ ᱞᱟᱜᱟᱣ, ᱟᱨ ᱩᱱᱠᱩ ᱦᱚᱸ ᱥᱚᱢᱟᱡᱽ ᱵᱷᱟᱹᱞᱟᱹᱭ ᱨᱮᱭᱟᱜ ᱦᱩᱫᱤᱥ ᱯᱟᱭᱫᱟ ᱟᱠᱚ᱾ ᱞᱮᱠᱤᱱ ᱟᱵᱚ ᱦᱚᱲ ᱠᱚᱨᱮ ᱵᱟᱹᱱᱩᱜ ᱠᱚᱛᱮ ᱟᱵᱚᱨᱮᱱ ᱚᱱᱠᱟ ᱜᱮ ᱦᱮᱱᱟᱜ ᱵᱚᱱᱟ ᱟᱨ ᱚᱱᱠᱟ ᱜᱮ ᱵᱚᱱ ᱛᱟᱦᱮᱱ ᱠᱟᱱᱟ᱾ ᱡᱟᱦᱟᱸᱭ ᱜᱮ, ᱟᱨ ᱚᱱᱟ ᱨᱮᱦᱚᱸ ᱟᱵᱚ ᱚᱠᱚᱭ ᱠᱚ ᱦᱩᱫᱤᱥᱮ ᱠᱟᱱᱟ ᱟᱵᱚ ᱞᱟᱹᱜᱤᱫ ᱛᱮ, ᱩᱱᱠᱩ ᱦᱚᱸᱠᱚ ᱡᱟᱸᱜᱟ ᱚᱨ ᱞᱟᱹᱜᱤᱫ ᱠᱳᱥᱤᱥ ᱠᱚ ᱞᱟᱜᱟᱣ ᱮᱫᱟ᱾ ᱩᱱᱠᱩ ᱟᱹᱰᱤ ᱦᱩᱥᱤᱭᱟᱹᱨ ᱜᱮᱭᱟ ᱠᱚ᱾ ᱟᱢ ᱨᱮᱱ ᱜᱤᱫᱽᱨᱟᱹ ᱞᱟᱹᱜᱤᱫ ᱛᱮ ᱟᱢ ᱵᱟᱢ ᱦᱩᱫᱤᱥ ᱫᱟᱲᱮᱭᱟᱜ ᱠᱟᱱᱟ, ᱟᱨ ᱚᱠᱚᱭ ᱞᱟᱹᱴᱩ ᱞᱮᱱᱠᱷᱟᱱ ᱩᱱᱤ ᱟᱱᱮ ᱣᱟᱞᱮ 10 ᱯᱤᱲᱦᱤ ᱠᱮ ᱞᱤᱭᱮ ᱟᱯᱱᱮ ᱟᱠᱚᱣᱟᱜ ᱥᱚᱢᱟᱡᱽ ᱞᱟᱹᱜᱤᱫ ᱠᱚ ᱦᱩᱫᱤᱥᱮᱫ ᱠᱟᱱᱟ᱾ ᱟᱢ ᱟᱢᱨᱮᱱ ᱜᱤᱫᱽᱨᱟᱹ ᱞᱟᱹᱜᱤᱫ ᱵᱟᱢ ᱦᱩᱫᱤᱥ ᱫᱟᱲᱮᱭᱟᱜᱼᱟ ᱞᱟᱹᱴᱩ ᱞᱮᱱᱠᱷᱟᱱ᱾ ᱮᱴᱟᱜ ᱦᱚᱲ ᱫᱚ ᱪᱮᱫ ᱦᱩᱫᱤᱥᱟ? ᱟᱨ ᱳ ᱛᱚ ᱟᱯᱱᱮ 10 ᱯᱤᱲᱦᱤ ᱠᱮ ᱞᱤᱭᱮ ᱥᱳᱪᱛᱟ᱾ ᱟᱵᱚᱨᱮᱱ ᱱᱮᱛᱟ ᱛᱟᱦᱮᱸ ᱠᱟᱱᱟ ᱡᱚᱭᱯᱟᱞ ᱥᱤᱝ ᱢᱩᱱᱰᱟ, 60 ᱠᱮ ᱫᱚᱥᱚᱠ ᱨᱮ ᱟᱹᱰᱤ ᱢᱟᱨᱟᱝ ᱱᱮᱛᱟ ᱛᱟᱦᱮᱸ ᱠᱟᱱᱟ᱾ ᱟᱨ ᱩᱱᱤ ᱱᱮᱛᱟ, ᱩᱱᱤ ᱠᱚ ᱱᱚᱝᱠᱟ ᱥᱚᱲᱭᱚᱱᱛᱨᱚ ᱞᱟᱜᱟᱣ ᱠᱮᱫᱟ, ᱱᱚᱸᱰᱮ ᱠᱷᱚᱡ ᱠᱚ ᱩᱱᱤ ᱠᱚ ᱯᱷᱟᱨᱠᱟᱣ ᱠᱮᱫᱮᱭᱟ ᱠᱚ, ᱵᱟᱯᱞᱟ ᱦᱚᱪᱚ ᱠᱮᱫᱮᱭᱟ ᱠᱚ ᱵᱟᱵᱲᱮ ᱠᱩᱲᱤ ᱥᱚᱸᱜᱮ ᱛᱮ, ᱮᱴᱟᱜ ᱠᱚ ᱤᱫᱤ ᱠᱮᱫᱮᱭᱟ᱾ ᱩᱱᱤ ᱠᱚ ᱢᱮᱱᱟ ᱞᱟᱦᱟᱜ ᱮᱱᱟ ᱱᱚᱸᱰᱮ, ᱦᱚᱲᱮ ᱡᱟᱜᱟᱣ ᱠᱚᱣᱟ᱾ ᱡᱮ ᱟᱨ ᱥᱮᱨᱮᱧ ᱠᱚ ᱦᱚᱲ ᱠᱚ ᱥᱮᱨᱮᱧᱮᱫ ᱛᱟᱦᱮᱸᱱᱟ, ᱡᱚᱭᱯᱟᱞ ᱥᱤᱝ ᱥᱤᱧ ᱪᱟᱸᱫᱚ, ᱫᱮᱵᱤ ᱥᱚᱨᱮᱱ ᱵᱷᱩᱨᱠᱟᱹ ᱤᱯᱤᱞ, ᱩᱱᱟᱹᱜ ᱢᱟᱨᱟᱝ ᱱᱮᱛᱟᱭ ᱛᱟᱦᱮᱸ ᱠᱟᱱᱟ, ᱩᱱᱤ ᱯᱷᱟᱨᱠᱟᱣ ᱠᱮᱫᱮᱭᱟ᱾ ᱡᱷᱟᱱᱚ ᱦᱟᱸᱥᱫᱟ ᱛᱤᱨᱚᱱᱫᱟᱡᱤ ᱨᱮᱱ ᱟᱹᱰᱤ ᱢᱟᱨᱟᱝ ᱠᱷᱤᱞᱟᱲᱤ ᱛᱟᱦᱮᱸ ᱠᱟᱱᱟ, ᱩᱱᱤ ᱡᱷᱟᱱᱚ ᱦᱟᱸᱥᱫᱟ ᱚᱱᱟ ᱠᱷᱚᱡ ᱠᱚ ᱚᱪᱚᱜ ᱠᱮᱫᱮᱭᱟ, ᱠᱳᱪ ᱠᱚ ᱵᱮᱱᱟᱣ ᱠᱮᱫᱮᱭᱟ᱾ ᱚᱱᱟ ᱟᱢ ᱠᱷᱮᱞᱳᱰ ᱛᱷᱚᱲᱤ, ᱚᱱᱟ ᱠᱚ ᱠᱷᱮᱞᱳᱰ ᱢᱚᱠᱟ ᱜᱮ ᱵᱟᱠᱚ ᱮᱢᱟ ᱫᱮᱭᱟ᱾ ᱱᱤᱛᱚᱜ ᱟᱵᱚᱣᱟᱜ ᱟᱜ ᱥᱟᱨ ᱟᱵᱚᱣᱟᱜ, ᱟᱵᱚ ᱴᱷᱮᱡ ᱦᱮᱱᱟᱜᱼᱟ, ᱚᱲᱟᱜ ᱚᱲᱟᱜ ᱦᱮᱱᱟᱜᱼᱟ, ᱞᱮᱠᱤᱱ ᱚᱱᱟ ᱟᱜ ᱥᱟᱨ ᱚᱠᱚᱭ ᱛᱩᱧ ᱫᱟ? ᱰᱚᱞᱟ ᱵᱮᱱᱟᱨᱡᱤ ᱵᱟᱵᱲᱮ, ᱩᱱᱤ ᱯᱨᱟᱭᱤᱡᱽ ᱦᱟᱛᱟᱣᱮᱫ ᱠᱟᱱᱟ᱾ ᱫᱤᱯᱤᱠᱟ ᱠᱩᱢᱟᱨᱤ, ᱩᱱᱠᱩᱣᱟᱜ ᱠᱟᱱᱫᱟ ᱨᱮ ᱛᱤᱥ ᱦᱚᱸ ᱵᱟᱠᱚ ᱧᱮᱞ ᱟᱠᱟᱫ᱾ ᱟᱵᱚᱣᱟᱜ ᱱᱚᱣᱟ ᱟᱵᱚ ᱚᱲᱟᱜ ᱚᱲᱟᱜ ᱨᱮ ᱦᱮᱱᱟᱜ ᱨᱮᱦᱚᱸ ᱱᱚᱣᱟ ᱨᱮ ᱟᱵᱚ ᱞᱟᱦᱟ ᱵᱟᱹᱱᱩᱜ ᱵᱚᱱᱟ᱾ ᱟᱫᱚ ᱚᱱᱟ ᱤᱭᱟᱹᱛᱤᱧ ᱢᱮᱱᱟ, ᱟᱢ ᱪᱮᱛᱟᱱ ᱧᱮᱞ ᱢᱮ, ᱟᱢ ᱦᱩᱫᱤᱥ ᱪᱮᱛᱟᱱ ᱫᱚᱦᱚᱭ ᱢᱮ᱾ ᱡᱚ ᱵᱷᱤ ᱵᱮᱠᱛᱤ ᱟᱢ ᱞᱟᱛᱟᱨ ᱨᱮᱢ ᱛᱟᱦᱮᱱᱟ, ᱞᱟᱛᱟᱨ ᱨᱮᱜᱮᱢ ᱛᱟᱦᱮᱱᱟ᱾ ᱟᱢ ᱥᱳᱪ ᱩᱸᱪᱟ ᱨᱟᱠᱷᱤ ᱟᱨ ᱪᱮᱛᱟᱱ ᱦᱩᱫᱤᱥ ᱮᱢ ᱫᱚᱦᱚ ᱞᱮᱠᱷᱟᱡ, ᱛᱚᱵᱮ ᱜᱮ ᱟᱢ ᱪᱮᱛᱟᱱ ᱥᱮᱫ ᱮᱢ ᱛᱟᱲᱟᱢ ᱫᱟᱲᱮᱭᱟᱜᱼᱟ᱾ ᱟᱫᱚ ᱚᱱᱟᱛᱤᱧ ᱢᱮᱱᱟ, ᱱᱚᱝᱠᱟᱱ ᱫᱷᱚᱨᱚᱢ ᱥᱚᱵᱷᱟ ᱨᱮ ᱜᱚᱜᱚ ᱛᱟᱠᱚ ᱠᱚ, ᱜᱤᱫᱽᱨᱟᱹ ᱠᱚ, ᱵᱩᱛᱨᱩ ᱠᱚ, ᱚᱞᱚᱜ ᱯᱟᱲᱦᱟᱜ ᱥᱟᱱᱟᱢ ᱠᱚ ᱦᱤᱡᱩᱜ ᱯᱮ, ᱟᱸᱡᱚᱢ ᱯᱮ ᱟᱨ ᱟᱯᱮᱭᱟᱜ ᱦᱩᱫᱤᱥ ᱵᱚᱫᱚᱞ ᱯᱮ᱾ ᱥᱚᱢᱟᱡᱽ ᱵᱚᱱ ᱵᱚᱫᱚᱞᱟ ᱟᱨ ᱟᱵᱚ ᱦᱚᱸ ᱥᱚᱢᱟᱡᱽ ᱨᱮ ᱠᱟᱫᱟᱢ ᱨᱮ ᱠᱟᱫᱟᱢ ᱢᱤᱞᱟᱣ ᱠᱟᱛᱮ ᱵᱚᱱ ᱪᱟᱞᱟᱜᱼᱟ, ᱛᱚᱵᱮ ᱟᱵᱚ ᱵᱚᱱ ᱞᱟᱦᱟᱜᱼᱟ, ᱦᱩᱥᱤᱭᱟᱹᱨᱚᱜᱼᱟ ᱵᱚᱱ ᱟᱨ ᱟᱵᱚ ᱦᱚᱸᱵᱚᱱ ᱧᱮᱞ ᱧᱟᱢᱚᱜᱼᱟ᱾ ᱡᱷᱟᱹᱞ ᱠᱷᱟᱡ ᱜᱮᱵᱚᱱ ᱧᱮᱞ ᱧᱟᱢᱚᱜᱼᱟ ᱯᱩᱨᱟᱹ ᱯᱩᱨᱟᱹ, ᱟᱨ ᱵᱟᱝᱠᱷᱟᱱ ᱫᱚ ᱟᱵᱚ ᱫᱚᱵᱚᱱ ᱞᱟᱛᱟᱨ ᱜᱮᱭᱟ ᱵᱚᱱ, ᱫᱟᱵᱟᱣ ᱜᱮᱭᱟ ᱵᱚᱱ ᱟᱨ ᱥᱚᱢᱟᱡᱽ ᱠᱚᱵᱚᱱ ᱠᱟᱴᱟᱣ ᱜᱮᱭᱟ᱾ ᱟᱫᱚ ᱤᱱᱟᱹᱜ ᱜᱮ ᱨᱚᱲ ᱠᱟᱛᱮ ᱤᱧ ᱢᱩᱪᱟᱹᱫ᱾